ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱭᱟᱹ ᱢᱟᱲᱟᱝ ᱨᱮᱦᱚᱸ ᱱᱩᱭ ᱜᱚᱢᱠᱮ ᱥᱟᱶᱛᱮ ᱨᱚᱯᱚᱲ ᱜᱟᱯᱟᱞᱢᱟᱨᱟᱣ ᱦᱩᱭ ᱠᱟᱱᱟ᱾ ᱟᱨ ᱱᱩᱭ ᱜᱚᱢᱠᱮ ᱫᱚ ᱠᱟᱱᱟᱭ ᱢᱤᱛᱚᱱ ᱪᱚᱱᱫᱨᱚ ᱴᱩᱰᱩ ᱜᱚᱢᱠᱮ, ᱡᱟᱦᱟᱸᱭ ᱫᱚ ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ ᱨᱮᱱ ᱥᱚᱵᱷᱟᱯᱚᱛᱤ ᱜᱚᱢᱠᱮ ᱠᱟᱱᱟᱭ ᱯᱚᱥᱪᱤᱢ ᱵᱟᱝᱞᱟ ᱯᱚᱱᱚᱛ ᱨᱮᱱ᱾ ᱜᱚᱢᱠᱮ, ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱥᱟᱹᱜᱩᱱ ᱡᱚᱦᱟᱨ, ᱡᱚᱦᱟᱨ ᱜᱮ᱾ ᱛᱮᱦᱮᱧᱟᱜ ᱥᱟᱛᱟᱢ ᱫᱚ ᱦᱩᱭᱩᱜ ᱠᱟᱱᱟ ᱥᱩᱯᱨᱤᱢ ᱠᱳᱨᱴ ᱨᱮᱱ ᱡᱟᱡᱽ ᱠᱚ ᱡᱟᱦᱟᱸ ᱨᱟᱭ ᱠᱚ ᱮᱢ ᱟᱠᱟᱫᱟ, ᱡᱟᱦᱟᱸ ᱫᱚ ST SC reservation ᱪᱮᱛᱟᱱ ᱨᱮ ᱠᱨᱤᱢᱤ ᱞᱮᱭᱟᱨ, ᱱᱤᱭᱟᱹ ᱵᱟᱠᱷᱨᱟ ᱛᱮ ᱜᱟᱯᱟᱞᱢᱟᱨᱟᱣ ᱦᱩᱭᱩᱜᱼᱟ᱾ ᱱᱚᱣᱟ ᱨᱮᱱᱟᱜ ᱯᱷᱟᱥᱴ ᱯᱟᱨᱴ ᱫᱚ ᱜᱟᱯᱟᱞᱢᱟᱨᱟᱣ ᱦᱩᱭ ᱠᱟᱱᱟ, ᱱᱚᱣᱟ ᱫᱚ ᱛᱮᱦᱮᱧᱟᱜ ᱫᱚ ᱥᱮᱠᱮᱱᱰ ᱯᱟᱨᱴ ᱠᱟᱱᱟ᱾ ᱥᱮᱠᱮᱱᱰ ᱯᱟᱨᱴ ᱵᱚᱱ ᱜᱟᱯᱟᱞᱢᱟᱨᱟᱣᱟ᱾ ᱜᱚᱢᱠᱮ, ᱚᱠᱟ ᱞᱮᱠᱟᱢ ᱵᱩᱡᱷᱟᱹᱣ ᱮᱫᱟ ᱱᱚᱣᱟ ᱠᱨᱤᱢᱤ ᱞᱮᱭᱟᱨ ᱟᱵᱚ ᱠᱚ ᱪᱮᱛᱟᱱ ᱨᱮᱠᱚ ᱞᱟᱹᱜᱩ ᱨᱮᱱᱟᱜ ᱢᱤᱫᱴᱮᱱ ᱟᱫᱮᱥ ᱮ ᱮᱢ ᱟᱠᱟᱫᱟ ᱥᱩᱯᱨᱤᱢ ᱠᱳᱨᱴ ᱨᱮᱱ ᱡᱟᱡᱽ ᱠᱚ, ᱥᱴᱮᱴ ᱜᱚᱵᱷᱢᱮᱱᱴ ᱱᱚᱣᱟ ᱠᱚ ᱤᱢᱯᱞᱤᱢᱮᱱᱴ ᱢᱟ, ᱱᱚᱝᱠᱟᱱᱟᱜ ᱠᱟᱛᱷᱟᱭ ᱞᱟᱹᱭ ᱦᱚᱪᱚ ᱟᱠᱟᱫᱟ, ᱱᱚᱣᱟ ᱵᱟᱠᱷᱨᱟ ᱛᱮ ᱪᱮᱫ ᱮᱢ ᱢᱮᱱᱟ? ᱚᱱᱟᱛᱮ ᱡᱚᱦᱟᱨ ᱜᱮ ᱥᱟᱱᱟᱢ ᱠᱚᱜᱮ ᱧᱮᱧᱮᱞᱤᱭᱟᱹ ᱠᱚ, ᱟᱹᱞᱤᱧ ᱜᱩᱱᱢᱟᱱ ᱡᱚᱦᱟᱨ ᱪᱟᱞ ᱠᱟᱛᱮ ᱜᱮ ᱱᱚᱣᱟ ᱨᱮᱱᱟᱜ ᱠᱟᱛᱷᱟ ᱫᱚ ᱞᱟᱦᱟᱛᱮ ᱡᱟᱦᱟᱸ ᱯᱷᱟᱥᱴ ᱟᱞᱟᱝ ᱞᱟᱝ ᱵᱷᱤᱰᱤᱭᱳ ᱟᱠᱟᱫᱟ, ᱵᱟᱝ ᱨᱚᱯᱚᱲ ᱟᱠᱟᱱᱟ ᱞᱟᱝ, ᱚᱸᱰᱮ ᱢᱚᱴᱟᱢᱩᱴᱤ ᱢᱤᱫᱴᱟᱝ ᱡᱟᱡᱽᱢᱮᱱᱴ ᱠᱚ ᱮᱠᱴᱩ ᱵᱤᱥᱞᱮᱥᱚᱱ ᱨᱮᱱᱟᱜ ᱞᱟᱝ ᱪᱮᱥᱴᱟ ᱟᱠᱟᱫᱟ᱾ ᱡᱮ ᱪᱮᱫ ᱠᱚ ᱡᱟᱡᱽᱢᱮᱱᱴ ᱠᱚ ᱮᱢ ᱟᱠᱟᱫᱟ, ᱪᱮᱫ ᱵᱟᱝ ᱠᱚ ᱮᱢ ᱟᱠᱟᱫᱟ, ᱱᱚᱣᱟ ᱠᱚ ᱱᱤᱭᱮ ᱞᱟᱝ ᱜᱟᱞᱢᱟᱨᱟᱣ ᱟᱠᱟᱫᱟ᱾ ᱦᱚᱭᱛᱚ ᱟᱵᱚᱣᱟᱜ ᱚᱠᱟ ᱴᱷᱮᱡ ᱤᱯᱷᱮᱠᱴᱚᱜ ᱠᱟᱱᱟ, ᱪᱮᱫ ᱦᱩᱭ ᱫᱟᱲᱮᱭᱟᱜᱼᱟ, ᱚᱱᱟ ᱡᱤᱱᱤᱥ ᱫᱚ ᱩᱱᱟᱹᱜ ᱫᱚ ᱵᱟᱞᱟᱝ ᱢᱮᱱ ᱠᱟᱫᱟ᱾ ᱛᱮᱦᱮᱧ ᱫᱚ ᱚᱱᱟ ᱜᱮᱞᱟᱝ ᱞᱟᱹᱭᱟ ᱡᱮ ᱚᱠᱟ ᱡᱟᱭᱜᱟ ᱨᱮ ᱟᱵᱚ ᱫᱚ ᱛᱤᱸᱜᱩ ᱦᱮᱱᱟᱜ ᱵᱚᱱᱟ, ᱟᱵᱚ ᱫᱚ ᱚᱠᱟ ᱵᱚᱱ, ᱚᱱᱟ ᱯᱨᱚᱛᱤᱠᱨᱤᱭᱟ ᱦᱤᱥᱟᱹᱵ ᱛᱮ ᱟᱵᱚᱣᱟᱜ ᱪᱮᱫ ᱢᱳᱴᱤᱵᱷ ᱛᱟᱵᱚᱱ, ᱟᱵᱚᱣᱟᱜ ᱪᱤᱱᱛᱟᱹ ᱵᱷᱟᱵᱽᱱᱟ ᱛᱟᱵᱚᱱ, ᱟᱵᱚᱣᱟᱜ ᱫᱤᱥ ᱦᱩᱫᱤᱥ ᱪᱮᱫ ᱛᱟᱵᱚᱱ, ᱱᱚᱣᱟ ᱜᱮᱵᱚᱱ ᱞᱟᱹᱭ ᱥᱚᱫᱚᱨᱟ᱾ ᱛᱚ ᱯᱳᱭᱞᱳ ᱨᱮᱜᱮᱧ ᱞᱟᱹᱭ ᱞᱮᱜᱮ, ᱱᱚᱣᱟ ᱫᱚ ᱡᱟᱡᱽᱢᱮᱱᱴ ᱦᱤᱥᱟᱹᱵ ᱛᱮ ᱡᱟᱦᱟᱸ ᱦᱮᱡ ᱟᱠᱟᱱᱟ, ᱚᱱᱟ ᱫᱚ ᱮᱠᱵᱟᱨᱮ ᱥᱚᱨᱟᱥᱚᱨᱤ ᱡᱩᱫᱤᱧ ᱢᱮᱱᱟ, ᱛᱟᱦᱚᱞᱮ ᱯᱨᱚᱫᱷᱟᱱ ᱵᱤᱪᱟᱨᱯᱚᱛᱤ ᱚᱸᱰᱮ ᱢᱮᱱ ᱟᱠᱟᱫ ᱠᱚᱣᱟᱭ, ᱰᱟᱭᱨᱮᱠᱥᱚᱱ ᱠᱚ ᱮᱢ ᱟᱠᱟᱫᱟ ᱡᱮ ᱨᱟᱡᱽᱡᱚ ᱥᱚᱨᱠᱟᱨ OBC ᱞᱮᱠᱟ ᱠᱨᱤᱢᱤ ᱞᱮᱭᱟᱨ SC ST ᱠᱷᱮᱛᱨᱮ ᱦᱚᱸ ᱞᱟᱹᱜᱩᱭ ᱯᱮ ᱮᱵᱚᱝ ᱟᱯᱮ ᱵᱟᱪᱷᱟᱣ ᱠᱚᱯᱮ ᱮᱵᱚᱝ ᱵᱟᱪᱷᱟᱣ ᱠᱟᱛᱮ ᱱᱩᱠᱩ ᱡᱟᱦᱟᱸ ᱛᱤᱱᱟᱹᱜ SC ST ᱦᱮᱱᱟᱜ ᱠᱚᱣᱟ, ᱱᱩᱠᱩ ᱢᱚᱫᱽᱫᱷᱮ ᱠᱨᱤᱢᱤ ᱞᱮᱭᱟᱨ ᱢᱤᱫ ᱥᱮᱫ ᱡᱚᱲᱚ ᱠᱚᱯᱮ, ᱟᱨ ᱡᱟᱦᱟᱸᱭ ᱮᱠᱴᱩ ᱯᱤᱪᱷᱲᱟᱹ ᱢᱮᱱᱟᱜ ᱠᱚᱣᱟ, ᱩᱱᱠᱩ ᱫᱚ ᱮᱠᱴᱩ ᱵᱮᱥᱤ ᱥᱩᱡᱳᱜᱽ ᱥᱩᱵᱤᱫᱷᱟ ᱮᱢᱟ ᱠᱚᱯᱮ, ᱟᱨ ᱱᱩᱠᱩ ᱫᱚ ᱮᱠᱴᱩ ᱠᱚᱢ ᱥᱩᱡᱳᱜᱽ ᱥᱩᱵᱤᱫᱷᱟ ᱮᱢᱟ ᱠᱚᱯᱮ᱾ ᱱᱚᱜᱼᱚ ᱱᱚᱝᱠᱟ ᱱᱚᱣᱟ ᱫᱚᱠᱚ ᱞᱟᱹᱭ ᱟᱠᱟᱫᱟ, ᱱᱚᱣᱟ ᱫᱚ ᱡᱟᱡᱽᱢᱮᱱᱴ ᱨᱮ᱾ ᱟᱨ ᱱᱚᱣᱟ ᱵᱟᱨᱭᱟ ᱦᱚᱲᱟᱜ ᱡᱟᱡᱽᱢᱮᱱᱴ ᱵᱟᱨ ᱨᱚᱠᱚᱢ ᱡᱚᱫᱤᱭᱳ᱾ ᱛᱚ ᱯᱨᱚᱛᱷᱚᱢ ᱡᱟᱦᱟᱸᱭ ᱥᱚᱵᱪᱮᱭᱮ ᱵᱮᱥᱤ ᱡᱟᱡᱽᱢᱮᱱᱴ ᱡᱟᱦᱟᱸᱭᱟᱜ ᱦᱮᱱᱟᱜ, ᱚᱱᱟ ᱫᱚ ᱦᱩᱭᱩᱜ ᱠᱟᱱᱟ ᱢᱟᱱᱚᱱᱤᱭᱚ ᱵᱤᱪᱟᱨᱯᱚᱛᱤ ᱜᱟᱵᱷᱟᱭ ᱟᱨᱠᱤ᱾ ᱩᱱᱤᱭᱟᱜ ᱜᱮ ᱡᱚᱛᱚ ᱠᱷᱚᱱ ᱡᱟᱹᱥᱛᱤ ᱭᱟᱱᱟ᱾ ᱟᱨ ᱩᱱᱤ ᱫᱚ ᱡᱟᱦᱟᱸᱭ ᱢᱮᱱ ᱟᱠᱟᱫᱟ, ᱱᱚᱰᱮ ᱢᱤᱫᱴᱟᱝ, ᱱᱚᱣᱟ ᱠᱨᱤᱢᱤ ᱞᱮᱭᱟᱨ ᱥᱚᱵᱫᱚ ᱛᱮᱫ ᱫᱚ ᱢᱩᱞᱚᱛᱚ ᱢᱚᱱᱰᱚᱞ ᱠᱚᱢᱤᱥᱚᱱ ᱠᱷᱚᱱ ᱦᱮᱡ ᱟᱠᱟᱱᱟ᱾ ᱢᱚᱱᱰᱚᱞ ᱠᱚᱢᱤᱥᱚᱱ ᱨᱮ ᱱᱚᱣᱟ ᱫᱚ ᱯᱨᱚᱛᱷᱚᱢ ᱩᱪᱷᱟᱹᱱ ᱟᱠᱟᱱᱟ᱾ ᱟᱫᱚ ᱱᱚᱰᱮ ᱮᱠᱴᱩ ᱯᱷᱟᱨᱟᱠ ᱮᱠᱴᱩ ᱵᱟᱲᱟᱭ ᱫᱚᱨᱠᱟᱨ ᱡᱮ ᱡᱟᱦᱟᱸ OBC ᱠᱷᱮᱛᱨᱮ ᱠᱨᱤᱢᱤ ᱞᱮᱭᱟᱨ ᱞᱟᱹᱜᱩ ᱟᱠᱟᱱᱟ, ᱱᱚᱰᱮ ᱠᱷᱮᱛᱨᱮ ᱫᱚ ᱠᱨᱤᱢᱤ ᱞᱮᱭᱟᱨ ᱫᱚ ᱮᱠᱴᱩ ᱯᱷᱟᱨᱟᱠ ᱢᱮᱱᱟᱜᱼᱟ᱾ ᱯᱷᱟᱨᱟᱠ ᱫᱚ ᱪᱮᱫ ᱞᱮᱠᱟ? ᱚᱸᱰᱮ ᱡᱟᱦᱟᱸ OBC ᱠᱚ ᱞᱟᱹᱜᱩ ᱟᱠᱟᱫᱟ, ᱚᱸᱰᱮ ᱫᱚ ᱡᱟᱦᱟᱸᱭ OBC ᱪᱮᱛᱟᱱ ᱫᱷᱟᱯ ᱨᱮ ᱦᱮᱱᱟᱜ ᱠᱚᱣᱟ, ᱠᱨᱤᱢᱤ ᱞᱮᱭᱟᱨ ᱢᱚᱫᱽᱫᱷᱮ ᱠᱚ ᱟᱹᱜᱩ ᱟᱠᱟᱫ ᱠᱚᱣᱟ, ᱩᱱᱠᱩ ᱫᱚ ᱠᱤᱱᱛᱩ ᱵᱤᱵᱷᱤᱱᱱᱚ ᱥᱩᱡᱳᱜᱽ ᱥᱩᱵᱤᱫᱷᱟ ᱠᱷᱚᱱ ᱵᱚᱧᱪᱤᱛᱚ ᱟᱠᱟᱫ ᱠᱚᱣᱟ ᱠᱚ᱾ ᱟᱨ ᱡᱟᱦᱟᱸᱭ ᱮᱠᱴᱩ ᱞᱟᱛᱟᱨ ᱨᱮ ᱢᱮᱱᱟᱜ ᱠᱚ, ᱩᱱᱠᱩ ᱫᱚ ᱵᱤᱵᱷᱤᱱᱱᱚ ᱨᱚᱠᱚᱢ ᱥᱩᱡᱳᱜᱽ ᱥᱩᱵᱤᱫᱷᱟ ᱠᱚ ᱮᱢ ᱟᱠᱟᱫ ᱠᱚᱣᱟ᱾ ᱚᱱᱟ ᱦᱚᱸ ᱵᱷᱟᱜᱽ ᱦᱮᱱᱟᱜᱼᱟ, ᱚᱠᱟ ᱚᱠᱟ ᱡᱟᱭᱜᱟ ᱨᱮ ᱥᱩᱡᱳᱜᱽ ᱥᱩᱵᱤᱫᱷᱟ ᱱᱩᱠᱩ ᱫᱚ, ᱡᱮᱢᱚᱱ ᱩᱱᱠᱩ ᱫᱚ ᱠᱨᱟᱭᱴᱮᱨᱤᱭᱟ ᱡᱟᱹᱱᱤᱡ ᱪᱟᱨᱴᱤ ᱥᱮ ᱯᱟᱸᱪᱴᱤ ᱠᱨᱟᱭᱴᱮᱨᱤᱭᱟ ᱠᱚ ᱮᱢ ᱟᱠᱟᱫᱟ᱾ ᱡᱩᱫᱤ IAS, IPS ᱨᱮᱱ ᱜᱤᱫᱽᱨᱟᱹ ᱦᱩᱭᱩᱜᱼᱟᱭ, ᱛᱟᱦᱞᱮ ᱚᱱᱟ ᱥᱩᱡᱳᱜᱽ ᱥᱩᱵᱤᱫᱷᱟ ᱠᱷᱚᱱ ᱩᱱᱤ ᱫᱚ ᱵᱟᱭ ᱧᱟᱢᱟ᱾ ᱦᱚᱸᱜᱼᱚ ᱱᱚᱝᱠᱟ ᱠᱟᱛᱮ ᱠᱤᱪᱷᱩ ᱤᱭᱟᱹ ᱠᱚ ᱠᱚᱨᱟᱣ ᱟᱠᱟᱫᱟ᱾ ᱟᱫᱚ ᱱᱚᱰᱮ ᱫᱚ ᱚᱸᱰᱮ ᱠᱷᱚᱡ ᱫᱚ ᱮᱠᱴᱩ ᱵᱷᱤᱱᱱᱚ ᱦᱮᱱᱟᱜᱼᱟ᱾ ᱮᱠᱴᱩ ᱵᱷᱤᱱᱱᱚ ᱫᱚ ᱮᱭ ᱠᱟᱨᱚᱱᱮ ᱜᱮ, ᱱᱩᱠᱩ ᱫᱚ ᱢᱮᱱ ᱫᱟᱠᱚ ᱟᱢ ᱫᱚ ᱠᱳᱴᱟᱨ ᱢᱚᱫᱽᱫᱷᱮ ᱜᱮ ᱥᱟᱵ ᱠᱞᱟᱥᱤᱯᱷᱤᱠᱮᱥᱚᱱ ᱠᱚᱨᱟᱣ ᱢᱮ, ᱢᱮᱱᱫᱟᱭ ᱱᱚᱰᱮ ᱠᱷᱚᱡ ᱫᱚ ᱟᱢ ᱫᱚ ᱵᱟᱦᱤᱨ ᱫᱚ ᱵᱟᱢ ᱧᱟᱢᱟ᱾ ᱟᱨ ᱡᱟᱦᱟᱸᱭ ᱜᱮᱢ ᱮᱢᱟᱭᱟ, ᱩᱱᱤ ᱫᱚ ᱯᱷᱩᱞ ᱫᱚ ᱵᱟᱢ ᱧᱟᱢᱟ, 100% ᱫᱚ ᱵᱟᱢ ᱧᱟᱢᱟ᱾ ᱛᱟᱦᱞᱮ ᱩᱱᱤ ᱫᱚ ᱟᱢ ᱫᱚ ᱠᱤᱪᱷᱩ ᱮᱢᱟᱭ ᱦᱩᱭᱩᱜ ᱛᱟᱢᱟ ᱟᱨ ᱩᱱᱤ ᱦᱚᱸ ᱠᱤᱪᱷᱩ ᱮᱢᱟᱭ ᱦᱩᱭᱩᱜ ᱛᱟᱢᱟ, ᱦᱚᱸᱜᱼᱚ ᱱᱚᱝᱠᱟ ᱠᱚ ᱢᱮᱱ ᱠᱟᱫᱟ᱾ ᱠᱤᱱᱛᱩ ᱱᱚᱰᱮ ᱢᱤᱫᱴᱟᱝ ᱜᱟᱵᱷᱟᱭᱟᱜ ᱡᱟᱦᱟᱸ ᱤᱭᱟᱹ, ᱢᱟᱱᱚᱱᱤᱭᱚ ᱵᱤᱪᱟᱨᱯᱚᱛᱤᱭᱟᱜ ᱫᱨᱤᱥᱴᱤᱠᱳᱱ, ᱩᱱᱤ ᱫᱚ ᱡᱟᱦᱟᱸᱭ ᱢᱮᱱ ᱠᱟᱫᱟ ᱵᱟ ᱥᱚᱛᱤᱥ ᱪᱚᱱᱫᱨᱚ ᱥᱚᱨᱢᱟ ᱡᱟᱦᱟᱸᱭ ᱢᱮᱱ ᱠᱟᱫᱟ, ᱩᱱᱠᱤᱱ ᱫᱚᱠᱤᱱ ᱢᱮᱱᱫᱟ ᱡᱟᱹᱛᱤ ᱵᱷᱤᱛᱛᱤᱠ ᱥᱟᱵ ᱠᱞᱟᱥᱤᱯᱷᱤᱠᱮᱥᱚᱱ ᱠᱚᱨᱟᱣ ᱦᱩᱭᱩᱜᱼᱟ, ᱡᱟᱦᱟᱸ ᱯᱟᱧᱡᱟᱵ ᱨᱮᱠᱚ ᱠᱚᱨᱟᱣ ᱞᱮᱫᱟ᱾ ᱮᱠᱷᱚᱱ ᱦᱚᱸᱜᱼᱚ ᱱᱚᱣᱟ ᱡᱩᱫᱤ ᱞᱟᱹᱜᱩᱜᱼᱟ, ᱛᱟᱦᱞᱮ ᱟᱵᱚᱣᱟᱜ ᱥᱚᱢᱚᱥᱥᱟ ᱫᱚ ᱪᱮᱫ ᱦᱩᱭᱩᱜᱼᱟ? ᱟᱨ ᱱᱚᱣᱟ ᱡᱩᱫᱤ ᱞᱟᱹᱜᱩᱜᱼᱟ, ᱛᱟᱦᱚᱞᱮ ᱯᱨᱚᱛᱷᱚᱢ ᱨᱮᱜᱮ ᱵᱤ ᱮᱢ ᱛᱨᱤᱵᱮᱫᱤᱭᱟᱜ ᱢᱤᱫᱴᱟᱝ ᱠᱟᱛᱷᱟ ᱟᱹᱜᱩ ᱦᱩᱭᱩᱜᱼᱟ ᱱᱚᱰᱮ᱾ ᱱᱚᱰᱮ ᱫᱚ ᱢᱮᱱᱫᱟᱭ ᱡᱮ ᱟᱵᱚ ᱫᱚ ᱦᱩᱭᱩᱜ ᱠᱟᱱᱟ ᱠᱚ ᱦᱳᱢᱳᱡᱮᱱᱟᱥ ᱜᱨᱩᱯ ᱨᱮᱱ ᱦᱚᱲ ᱠᱟᱱᱟ ᱵᱚᱱ᱾ ᱛᱟᱦᱞᱮ ᱦᱳᱢᱳᱡᱮᱱᱟᱥ ᱜᱨᱩᱯ ᱫᱚ ᱪᱮᱫ? ᱟᱵᱚ ᱫᱚ ᱥᱚᱢᱚᱡᱟᱛᱤᱭᱚ ᱦᱚᱲ ᱠᱟᱱᱟ ᱵᱚᱱ, ᱮᱠᱤ ᱜᱳᱥᱴᱷᱤ ᱨᱮᱱ ᱦᱚᱲ ᱠᱟᱱᱟ ᱵᱚᱱ᱾ ᱱᱚᱰᱮ ᱢᱟᱦᱞᱤ ᱢᱩᱱᱰᱟᱹ ᱱᱩᱠᱩ ᱫᱚ ᱮᱠᱤ ᱜᱳᱥᱴᱷᱤ ᱨᱮᱱ ᱦᱚᱲ ᱠᱟᱱᱟ᱾ ᱱᱩᱠᱩ ᱫᱚ ᱢᱮᱱᱫᱟᱭ ᱠᱳᱱᱳ ᱵᱷᱟᱵᱮ ᱜᱮ ᱟᱢ ᱫᱚ ᱵᱟᱢ ᱟᱞᱟᱫᱟ ᱫᱟᱲᱮᱭᱟᱠᱚᱣᱟ᱾ ᱚᱱᱟ ᱦᱚᱛᱮᱡ ᱛᱮ ᱡᱟᱹᱛᱤ ᱵᱷᱤᱛᱛᱤᱠ ᱥᱟᱵ ᱠᱞᱟᱥᱤᱯᱷᱤᱠᱮᱥᱚᱱ ᱫᱚ ᱥᱚᱢᱵᱷᱚᱵ ᱵᱟᱝ ᱠᱟᱱᱟ᱾ ᱱᱚᱣᱟ ᱦᱩᱭᱩᱜ ᱠᱟᱱᱟ ᱟᱥᱚᱞᱮ ᱪᱮᱫᱟᱜ ᱵᱟᱝ ᱠᱟᱱᱟ᱾ ᱱᱚᱰᱮ ᱟᱨ ᱢᱤᱫᱴᱟᱝ ᱩᱫᱟᱦᱚᱨᱚᱱ ᱤᱧ ᱢᱮᱱᱫᱟ ᱡᱮ ᱟᱜᱮᱨ ᱫᱤᱱ ᱨᱮᱦᱚᱸ ᱞᱟᱝ ᱜᱟᱞᱢᱟᱨᱟᱣᱮᱫ ᱛᱟᱦᱮᱸᱫ, ᱡᱟᱦᱟᱸ ᱯᱟᱧᱡᱟᱵᱽ ᱨᱮ ᱦᱮᱱᱟᱜ ᱠᱚᱣᱟ, ᱚᱸᱰᱮ ᱵᱟᱨᱭᱟ ᱡᱟᱹᱛᱤ ᱠᱚ ᱠᱨᱤᱢᱤᱞᱮᱭᱟᱨ ᱢᱚᱫᱽᱫᱷᱮ ᱠᱚ ᱟᱹᱜᱩ ᱞᱮᱫ ᱠᱤᱱᱟ᱾ ᱮᱵᱚᱝ ᱩᱱᱠᱤᱱ ᱫᱚ ᱠᱤᱪᱷᱩ ᱥᱩᱡᱳᱜᱽ ᱥᱩᱵᱤᱫᱷᱟ ᱦᱮᱱᱟᱜ ᱟᱠᱟᱫ, ᱟᱨ ᱵᱟᱫ ᱵᱟᱹᱠᱤ ᱥᱟᱱᱟᱢ ᱠᱚᱜᱮ ᱫᱚᱢᱮ ᱠᱚ ᱮᱢ ᱠᱟᱜ ᱠᱚ ᱛᱟᱦᱮᱸᱫ ᱥᱩᱡᱳᱜᱽ ᱥᱩᱵᱤᱫᱷᱟ᱾ ᱚᱱᱟᱨ ᱢᱚᱫᱽᱫᱷᱮ ᱜᱮ ᱦᱚᱭᱛᱳ 7% ᱮᱨ ᱢᱚᱫᱽᱫᱷᱮ ᱵᱟ 8% ᱵᱟ 15%, ᱡᱟᱦᱟᱸᱭᱟᱜ ᱡᱮᱢᱚᱱ ᱦᱮᱱᱟᱜ ᱟᱨᱠᱤ, ᱡᱮᱢᱚᱱ ᱟᱵᱚᱣᱟᱜ ᱱᱚᱰᱮ 7.5% ᱦᱮᱱᱟᱜ, ᱦᱮᱸ, ᱟᱵᱚᱣᱟᱜ ᱯᱚᱥᱪᱤᱢ ᱵᱚᱝᱜᱚ ᱨᱮᱫᱚ 6% ᱦᱮᱱᱟᱜᱼᱟ᱾ ᱛᱟᱦᱞᱮ ᱦᱚᱸᱜᱼᱚ ᱱᱚᱰᱮ ᱦᱚᱸ ᱛᱟᱦᱞᱮ ᱩᱱᱠᱩ ᱡᱟᱦᱟᱸ ᱠᱚ ᱪᱤᱱᱛᱟᱹᱭᱮᱫᱟ, ᱛᱟᱦᱞᱮ ᱩᱱᱠᱩ ᱥᱟᱱᱛᱟᱲ ᱞᱮᱯᱪᱟ ᱵᱷᱩᱴᱤᱭᱟ ᱢᱤᱫ ᱥᱮᱫ ᱠᱮᱫ ᱠᱚᱣᱟ ᱠᱚ, ᱟᱨ ᱢᱩᱸᱰᱟᱹ ᱢᱟᱦᱟᱞᱤ ᱱᱩᱠᱩ ᱢᱤᱫ ᱥᱮᱫ ᱠᱚ ᱠᱚᱨᱟᱣ ᱠᱮᱫ ᱠᱚᱣᱟ᱾ ᱥᱚᱢᱚᱥᱥᱟ ᱫᱚ ᱚᱠᱟᱨᱮ ᱛᱚᱭᱨᱤᱜᱼᱟ? ᱥᱚᱢᱚᱥᱥᱟ ᱫᱚ ᱛᱚᱭᱨᱤᱜᱼᱟ, ᱟᱵᱚ ᱥᱟᱱᱛᱟᱲ ᱠᱚ ᱡᱚᱠᱷᱚᱱ ᱠᱚ ᱱᱚᱣᱟ ᱠᱨᱤᱢᱤᱭᱟᱨ ᱢᱚᱫᱽᱫᱷᱮ ᱠᱚ ᱟᱹᱜᱩ ᱠᱮᱫ ᱵᱚᱱᱟ, ᱛᱚᱠᱷᱚᱱ ᱟᱵᱚᱨᱮᱱ ᱡᱟᱦᱟᱸᱭ ᱯᱤᱪᱷᱲᱟᱹ ᱦᱚᱣᱟ ᱡᱟᱦᱟᱸᱭ ᱢᱮᱱᱟᱜ ᱠᱚᱣᱟ, ᱩᱱᱠᱩ ᱦᱚᱸ ᱠᱤᱱᱛᱩ ᱟᱵᱚ ᱥᱟᱛᱮ ᱠᱚ ᱜᱚᱭᱚᱨ ᱠᱮᱫ ᱠᱚᱣᱟ, ᱢᱟᱱᱮ ᱟᱵᱚ ᱥᱟᱛᱮ ᱠᱚ ᱡᱩᱠᱛᱚ ᱠᱮᱫ ᱠᱚᱣᱟ᱾ ᱛᱟᱦᱚᱞᱮ ᱩᱱᱠᱩ ᱦᱚᱲ ᱫᱚ ᱪᱤᱨᱚᱫᱤᱱ ᱞᱮᱠᱟᱜᱮ ᱚᱱᱠᱟ ᱜᱮᱠᱚ ᱛᱟᱦᱮᱸᱭᱮᱱᱟ᱾ ᱛᱟᱦᱞᱮ ᱩᱱᱠᱩ ᱫᱚ ᱥᱩᱡᱳᱜᱽ ᱥᱩᱵᱤᱫᱷᱟ ᱫᱚ ᱠᱤᱱᱛᱩ ᱵᱟᱠᱚ ᱧᱟᱢ ᱞᱮᱫᱟ᱾ ᱛᱟᱦᱞᱮ ᱦᱚᱸᱜᱼᱚᱭ ᱡᱮ ᱢᱤᱫᱴᱟᱝ ᱱᱮᱜᱮᱴᱤᱵᱷ ᱥᱟᱭᱤᱰ ᱱᱚᱣᱟ, ᱛᱟᱦᱞᱮ ᱱᱚᱣᱟ ᱫᱚ ᱟᱵᱚᱨᱮᱱ ᱥᱟᱱᱛᱟᱲ ᱵᱟ ᱞᱮᱯᱪᱟ ᱨᱮᱱ ᱵᱟ ᱵᱷᱩᱴᱤᱭᱟ ᱨᱮᱱ ᱡᱟᱦᱟᱸᱭ ᱠᱚ ᱠᱨᱤᱢᱤᱞᱮᱭᱟᱨ ᱢᱚᱫᱽᱫᱷᱮ ᱠᱚ ᱟᱹᱜᱩ ᱠᱮᱫ ᱠᱚᱣᱟ, ᱩᱱᱠᱩ ᱫᱚ ᱠᱤᱱᱛᱩ ᱪᱤᱨᱚᱡᱤᱵᱚᱱ ᱜᱮ ᱦᱚᱸᱜᱼᱚ ᱱᱚᱝᱠᱟ ᱠᱚ ᱛᱟᱭᱚᱢ ᱥᱮᱫ ᱠᱚ ᱯᱤᱪᱷᱞᱟᱹᱣ ᱤᱫᱤᱭᱮᱱᱟ᱾ ᱟᱨ ᱢᱤᱫᱴᱟᱝ ᱦᱩᱭᱩᱜᱼᱟ ᱪᱮᱫ, ᱟᱵᱚ ᱢᱟᱹᱡᱷᱤ ᱢᱟᱦᱞᱤ ᱢᱩᱸᱰᱟᱹ ᱱᱩᱠᱩ ᱡᱟᱦᱟᱸ ᱛᱤᱱᱟᱹᱜ ᱵᱚᱱ ᱚᱞ ᱮᱫᱟ, ᱟᱵᱚ ᱢᱚᱫᱽᱫᱷᱮ ᱢᱤᱫᱴᱟᱝ ᱠᱞᱟᱥᱤᱯᱷᱤᱠᱮᱥᱚᱱ ᱛᱚᱭᱨᱤᱜᱼᱟ, ᱟᱵᱚᱣᱟᱜ ᱢᱚᱫᱽᱫᱷᱮ ᱰᱤᱵᱮᱴ ᱛᱚᱭᱨᱤᱜᱼᱟ, ᱵᱤᱛᱚᱨᱠᱚ ᱛᱚᱭᱨᱤᱜᱼᱟ, ᱟᱵᱚᱣᱟᱜ ᱢᱚᱫᱽᱫᱷᱮ ᱦᱤᱝᱥᱟᱹ ᱦᱤᱞᱥᱟᱹ ᱱᱚᱣᱟ ᱠᱚ ᱵᱟᱹᱲᱛᱤᱜᱼᱟ᱾ ᱪᱮᱫᱟᱜ ᱥᱮ ᱵᱟᱝ ᱵᱟᱹᱲᱛᱤᱜᱼᱟ? ᱡᱟᱦᱟᱸᱭ ᱢᱩᱸᱰᱟᱹ ᱥᱟᱛᱮ ᱤᱧ ᱵᱟᱫ, ᱩᱱᱤ ᱥᱟᱛᱮ ᱜᱮ ᱡᱚᱠᱷᱚᱱ ᱜᱮ ᱤᱧ ᱠᱚ ᱥᱮᱯᱟᱨᱮᱴ ᱤᱧ ᱠᱟᱱᱟ, ᱛᱚᱠᱷᱚᱱ ᱜᱮ ᱤᱧ ᱫᱚ ᱮᱴᱟᱜ ᱢᱮᱫ ᱛᱮ ᱩᱱᱤ ᱫᱚᱧ ᱧᱮᱞ ᱫᱚᱧ ᱫᱷᱩᱨᱟᱹᱜᱼᱟ᱾ ᱡᱟᱦᱟᱸ ᱱᱤᱛᱚᱜ ᱟᱵᱚ ᱠᱚ ᱧᱮᱞ ᱠᱚ ᱫᱷᱩᱨᱟᱹᱣ ᱠᱟᱱᱟ, ᱡᱮᱱᱟᱨᱮᱞ ᱡᱮᱢᱚᱱ ᱟᱵᱚ ᱫᱚ ᱥᱚᱵ ᱥᱚᱢᱚᱭ ᱜᱮ ᱢᱤᱫᱴᱟᱝ ᱟᱱᱰᱟᱨ ᱮᱥᱴᱤᱢᱮᱴ ᱛᱮᱠᱚ ᱧᱮᱞ ᱵᱚᱱᱟ᱾ ᱦᱚᱸᱜᱼᱚᱱᱟ ᱦᱚᱸ ᱠᱤᱱᱛᱩ ᱜᱟᱯᱟ ᱫᱚ ᱠᱤᱱᱛᱩ ᱱᱚᱣᱟ ᱠᱞᱟᱥᱤᱯᱷᱤᱠᱮᱥᱚᱱ ᱦᱩᱭ ᱫᱟᱲᱮᱭᱟᱜᱼᱟ᱾ ᱛᱟᱦᱞᱮ ᱦᱩᱭᱩᱜ ᱢᱟᱱᱮ ᱦᱚᱸᱜᱼᱚᱱᱟ ᱡᱟᱹᱛᱤ ᱵᱷᱤᱛᱛᱤᱠ ᱡᱩᱫᱤ ᱥᱟᱵ ᱠᱞᱟᱥᱤᱯᱷᱤᱠᱮᱥᱚᱱ ᱠᱚ ᱠᱚᱨᱟᱣᱟ ᱠᱳᱴᱟᱨ ᱢᱚᱫᱽᱫᱷᱮ, ᱛᱟᱦᱞᱮ ᱱᱚᱣᱟ ᱜᱮ ᱛᱳᱭᱨᱤᱜᱼᱟ᱾ ᱱᱚᱣᱟ ᱦᱩᱭᱩᱜ ᱠᱟᱱᱟ ᱱᱮᱜᱮᱴᱤᱵᱷ ᱥᱟᱭᱤᱰ᱾ ᱟᱨ ᱮᱵᱟᱨᱮ ᱪᱮᱫ ᱦᱩᱭᱩᱜ ᱠᱟᱱᱟ, ᱟᱵᱚ ᱫᱚ ᱱᱚᱰᱮ ᱵᱚᱱ ᱧᱮᱞ ᱟᱠᱟᱫᱟ ᱡᱮ ᱪᱷᱚ ᱡᱚᱱ ᱢᱤᱫ ᱥᱮᱫ ᱯᱚᱠᱠᱷᱮ ᱠᱚ ᱮᱢ ᱟᱠᱟᱫᱟ ᱟᱨ ᱢᱤᱫ ᱦᱚᱲ ᱟᱞᱟᱫᱟ ᱮᱢ ᱟᱠᱟᱫᱟ, ᱡᱟᱦᱟᱸᱭ ᱵᱤ ᱮᱢ ᱛᱨᱤᱵᱮᱫᱤ ᱢᱮᱱᱫᱟᱭ᱾ ᱩᱱᱤ ᱫᱚ ᱟᱨᱚ ᱵᱮᱥ ᱠᱚᱭᱮᱠᱴᱤ ᱡᱤᱱᱤᱥᱮ ᱢᱮᱱ ᱟᱠᱟᱫᱟ, ᱡᱮᱦᱮᱛᱩ ᱦᱳᱢᱳᱡᱮᱱᱟᱥ ᱱᱩᱠᱩ ᱫᱚ ᱠᱟᱱᱟ ᱠᱚ, ᱛᱟᱦᱞᱮ ᱟᱢ ᱱᱚᱰᱮ ᱠᱷᱚᱡ ᱫᱚ ᱮᱠᱮᱵᱟᱨᱮ ᱥᱚᱢᱯᱩᱨᱱᱚ ᱨᱩᱯᱮ ᱵᱟᱭᱨᱮᱢ ᱛᱩᱫ ᱞᱮᱠᱚ ᱠᱷᱟᱡ ᱜᱮ 341 42 ᱫᱷᱟᱨᱟ ᱠᱤᱱᱛᱩ ᱞᱚᱝᱜᱷᱚᱱ ᱛᱟᱢᱟ᱾ ᱟᱨ ᱚᱱᱟ ᱫᱚ ᱮᱠᱢᱟᱛᱨᱚ ᱪᱮᱫ ᱮ ᱠᱚᱨᱟᱣ ᱫᱟᱲᱮᱭᱟᱜᱼᱟ? ᱮᱠᱢᱟᱛᱨᱚ ᱩᱱᱤ ᱫᱚ ᱨᱟᱥᱴᱨᱚᱯᱚᱛᱤ ᱮᱵᱚᱝ ᱥᱚᱝᱥᱚᱫ ᱮ ᱠᱚᱨᱟᱣ ᱫᱟᱲᱮᱭᱟᱜᱼᱟ᱾ ᱱᱚᱣᱟ ᱫᱚ ᱞᱟᱦᱟ ᱛᱮᱜᱮ ᱵᱚᱱ ᱞᱟᱹᱭ ᱟᱠᱟᱫᱟ᱾ ᱛᱟᱦᱞᱮ ᱩᱱᱤ ᱡᱚᱠᱷᱚᱱᱮ ᱚᱱᱟ ᱠᱚᱨᱟᱣ ᱫᱟᱲᱮᱭᱟᱜᱼᱟᱭ, ᱛᱟᱦᱞᱮ ᱟᱢ ᱢᱤᱫ ᱦᱚᱲ ᱥᱩᱯᱨᱤᱢ ᱠᱳᱨᱴ ᱟᱢᱟᱜ ᱢᱮᱱ ᱨᱮᱱᱟᱜ ᱚᱫᱷᱤᱠᱟᱨ ᱦᱮᱱᱟᱜ ᱛᱟᱢᱟ, ᱟᱢᱟᱜ ᱵᱤᱪᱟᱹᱨ ᱨᱮᱱᱟᱜ ᱚᱫᱷᱤᱠᱟᱨ ᱦᱮᱱᱟᱜ ᱛᱟᱢᱟ ᱢᱮᱱᱛᱮ ᱟᱢ ᱫᱚ ᱢᱤᱫ ᱦᱚᱲ ᱮᱠᱵᱟᱨᱮ ᱥᱚᱨᱟᱥᱚᱨᱤ ᱨᱟᱡᱽᱡᱚ ᱥᱚᱨᱠᱟᱨ ᱫᱚ ᱱᱚᱣᱟ ᱫᱟᱲᱮ ᱫᱚ ᱵᱟᱢ ᱮᱢ ᱫᱟᱲᱮᱣᱟᱭᱟ᱾ ᱮᱵᱚᱝ ᱱᱚᱣᱟ ᱮᱢ ᱩᱪᱤᱛ ᱦᱚᱸ ᱵᱟᱝ ᱠᱟᱱᱟ᱾ ᱥᱩᱛᱚᱨᱟᱝ ᱟᱠᱚ ᱡᱟᱦᱟᱸ ᱛᱤᱱᱟᱹᱜ ᱜᱮᱠᱚ ᱢᱮᱱ ᱠᱟᱜ ᱥᱩᱯᱨᱤᱢ ᱠᱳᱨᱴ ᱨᱮ ᱡᱮ 14 ᱱᱚᱢᱵᱚᱨ ᱚᱱᱩᱪᱪᱷᱮᱫ ᱨᱮᱫᱚ ᱱᱚᱣᱟ ᱫᱚ ᱵᱟᱭ ᱵᱷᱟয়োᱞᱮᱴ ᱫᱟᱭ, 341 42 ᱵᱟᱭ ᱵᱷᱟয়োᱞᱮᱴ ᱫᱟᱭ, ᱠᱤᱱᱛᱩ ᱡᱚᱠᱷᱚᱱ ᱜᱮ ᱢᱤᱫ ᱦᱚᱲ ᱚᱱᱟ ᱡᱟᱹᱛᱤ ᱵᱷᱤᱛᱛᱤᱠᱮᱢ ᱤᱭᱟᱹᱭᱮᱭᱟ, ᱛᱚᱠᱷᱚᱱ ᱜᱮ ᱠᱤᱱᱛᱩ ᱚᱱᱟ ᱥᱚᱢᱚᱥᱥᱟ ᱫᱚ ᱦᱮᱡ ᱫᱟᱲᱮᱭᱟᱜᱼᱟ᱾ ᱟᱨ ᱥᱩᱫᱷᱩ ᱛᱟᱭ ᱫᱚ ᱵᱟᱝ, ᱢᱤᱫᱴᱟᱝ ᱠᱟᱛᱷᱟ ᱢᱤᱫᱴᱟᱝ ᱤᱧ ᱢᱮᱱ ᱮᱫᱟ ᱡᱮ ᱡᱩᱫᱤ ᱟᱢᱮᱢ ᱮᱠᱮᱨᱮᱢ ᱵᱟᱦᱤᱨᱮᱭᱟ ᱵᱟ ᱚᱸᱰᱮ ᱥᱚᱝᱨᱚᱠᱷᱚᱱ ᱠᱷᱚᱱ ᱛᱩᱞᱟᱹᱣ ᱮᱭᱟ, ᱡᱟᱦᱟᱸ ᱡᱩᱫᱤ ᱳᱵᱤᱥᱤ ᱨᱮᱱᱟᱜ ᱡᱟᱦᱟᱸ ᱦᱮᱱᱟᱜ ᱵᱤᱵᱷᱤᱱᱱᱚ ᱥᱩᱡᱳᱜᱽ ᱥᱩᱵᱤᱫᱷᱟ ᱠᱷᱚᱱ ᱠᱚ ᱵᱚᱧᱪᱤᱛᱚᱜ ᱠᱟᱱᱟ, ᱛᱟᱦᱚᱞᱮ ᱡᱟᱦᱟᱸᱭ ᱯᱷᱟᱥᱴ ᱡᱮᱱᱟᱨᱮᱥᱚᱱ ᱮ ᱪᱟᱹᱠᱨᱤ ᱧᱟᱢ ᱠᱟᱫᱟ, ᱚᱸᱰᱮ ᱟᱨ ᱢᱤᱫᱴᱟᱝ ᱵᱤᱥᱚᱭ ᱦᱮᱱᱟᱜᱼᱟ, ᱯᱷᱟᱥᱴ ᱡᱮᱱᱟᱨᱮᱥᱚᱱ ᱪᱟᱹᱠᱨᱤ ᱧᱟᱢ ᱠᱟᱫᱟᱭ, ᱩᱱᱤ ᱫᱚ ᱥᱩᱡᱳᱜᱽ ᱥᱩᱵᱤᱫᱷᱟᱭ ᱧᱟᱢ ᱠᱮᱫᱟᱭ᱾ ᱥᱮᱠᱮᱱᱰ ᱡᱮᱱᱟᱨᱮᱥᱚᱱ ᱠᱷᱚᱱ ᱢᱮᱱᱫᱟᱢ ᱟᱢᱟᱜ ᱡᱟᱡᱽᱢᱮᱱᱴ ᱨᱮ, ᱩᱱᱤ ᱫᱚ ᱥᱩᱡᱳᱜᱽ ᱥᱩᱵᱤᱫᱷᱟ ᱫᱚ ᱵᱟᱭ ᱧᱟᱢᱟᱭ᱾ ᱛᱟᱦᱞᱮ ᱡᱚᱠᱷᱚᱱ ᱜᱮ ᱩᱱᱤ ᱥᱩᱡᱳᱜᱽ ᱥᱩᱵᱤᱫᱷᱟ ᱵᱟᱭ ᱧᱟᱢ ᱞᱮᱫᱟᱭ, ᱛᱟᱦᱞᱮ ᱛᱷᱟᱨᱰ ᱡᱮᱱᱟᱨᱮᱥᱚᱱ ᱩᱱᱤ ᱦᱚᱸ ᱪᱟᱹᱠᱨᱤ ᱵᱟᱭ ᱧᱟᱢ ᱫᱟᱭ᱾ ᱛᱟᱦᱚᱞᱮ ᱠᱤ ᱩᱱᱤ ᱛᱷᱟᱨᱰ ᱡᱮᱱᱟᱨᱮᱥᱚᱱ ᱡᱚᱠᱷᱚᱱ ᱟᱵᱟᱨ ᱚᱱᱠᱟ ᱨᱮᱸᱜᱮᱡᱚᱜᱼᱟᱭ, ᱩᱨᱤᱡᱚᱜᱼᱟᱭ, ᱡᱚᱠᱷᱚᱱ ᱥᱟᱢᱟᱡᱤᱠ ᱥᱴᱮᱴᱟᱥ ᱵᱟᱭ ᱧᱟᱢᱟᱭ, ᱛᱟᱦᱚᱞᱮ ᱠᱤ ᱩᱱᱤ ᱟᱵᱟᱨ ᱚᱱᱟ ᱨᱤᱡᱟᱨᱵᱷᱮᱥᱚᱱ ᱢᱚᱫᱽᱫᱷᱮ ᱠᱚ ᱟᱹᱜᱩ ᱫᱟᱲᱮᱣᱟᱭᱟ? ᱛᱟᱦᱚᱞᱮ ᱚᱱᱟ ᱫᱚ ᱢᱤᱫᱴᱟᱝ ᱵᱤᱨᱟᱴ ᱢᱟᱱᱮ ᱥᱚᱢᱵᱷᱚᱵᱚᱱᱟ ᱱᱮᱜᱮᱴᱤᱵᱷ ᱥᱟᱭᱤᱰ ᱦᱮᱱᱟᱜᱼᱟ ᱟᱨᱠᱤ᱾ ᱱᱚᱣᱟ ᱫᱚ ᱠᱤᱱᱛᱩ ᱠᱚᱠᱷᱚᱱᱳ ᱜᱮ ᱵᱟᱝ ᱦᱩᱭᱩᱜᱼᱟ᱾ ᱢᱤᱫ ᱦᱚᱲ ᱡᱚᱠᱷᱚᱱ ᱟᱢ ᱞᱟᱹᱴᱩ ᱦᱚᱲ ᱢᱮᱱᱛᱮᱢ ᱵᱟᱪᱷᱟᱣ ᱠᱟᱱᱟ, ᱢᱤᱫ ᱦᱚᱲ ᱥᱳᱥᱟᱞ ᱥᱴᱮᱴᱟᱥ ᱵᱟ ᱮᱰᱩᱠᱮᱥᱚᱱ ᱫᱤᱠ ᱛᱷᱮᱠᱮ ᱢᱮᱛᱟᱭ ᱠᱟᱱᱟ ᱡᱮ ᱱᱩᱭ ᱫᱚ ᱮᱴᱟᱜ ᱨᱚᱠᱚᱢ ᱦᱚᱲ ᱠᱟᱱᱟᱭ, ᱛᱟᱦᱞᱮ ᱩᱱᱤ ᱦᱚᱲ ᱫᱚ ᱡᱚᱠᱷᱚᱱ ᱜᱮ ᱟᱢ ᱢᱤᱫᱴᱟᱝ ᱡᱟᱭᱜᱟ ᱨᱮ ᱤᱫᱤ ᱠᱟᱛᱮ ᱟᱨᱚ ᱞᱟᱛᱟᱨ ᱡᱟᱭᱜᱟ ᱨᱮ ᱤᱫᱤ ᱫᱚ ᱠᱤᱱᱛᱩ ᱟᱨᱚ ᱥᱚᱢᱚᱥᱥᱟ ᱦᱮᱱᱟᱜᱼᱟ᱾ ᱛᱟᱦᱞᱮ ᱦᱚᱸᱜᱼᱚ ᱱᱚᱝᱠᱟᱱ ᱡᱟᱦᱟᱸᱭ ᱨᱤᱡᱟᱨᱵᱷᱮᱥᱚᱱ ᱮ ᱧᱟᱢ ᱠᱮᱫᱟᱭ, ᱱᱩᱠᱩ ᱫᱚ ᱟᱨᱚ ᱯᱚᱨᱚᱵᱚᱨᱛᱤ ᱯᱚᱨᱡᱟᱭ ᱨᱤᱡᱟᱨᱵᱷᱮᱥᱚᱱ ᱠᱚ ᱧᱟᱢᱟ ᱥᱮ ᱵᱟᱝ, ᱱᱚᱜᱼᱚ ᱱᱟ ᱫᱚ ᱠᱤᱱᱛᱩ ᱠᱳᱱᱳ ᱠᱤᱪᱷᱩ ᱜᱮ ᱵᱟᱠᱚ ᱞᱟᱹᱭ ᱟᱠᱟᱫᱟ, ᱚᱸᱰᱮ ᱫᱚ ᱯᱚᱨᱤᱥᱠᱟᱨ ᱫᱚ ᱵᱟᱹᱱᱩᱜᱼᱟ᱾ ᱟᱨ ᱥᱚᱵᱪᱮᱭᱮ ᱵᱮᱯᱟᱨ ᱦᱩᱭᱩᱜ ᱠᱟᱱᱟ, ᱡᱮᱦᱮᱛᱩ ᱨᱟᱡᱽᱡᱚ ᱥᱚᱨᱠᱟᱨ ᱱᱚᱣᱟ ᱫᱚ ᱢᱤᱥᱤᱭᱩᱡᱽ ᱨᱮᱱᱟᱜ ᱥᱚᱢᱵᱷᱚᱵᱚᱱᱟ ᱫᱚ ᱵᱟᱹᱲᱛᱤ ᱜᱮ ᱢᱮᱱᱟᱜᱼᱟ᱾ ᱨᱟᱡᱽᱡᱚ ᱥᱚᱨᱠᱟᱨ ᱵᱟᱨᱭᱟ ᱟᱨ ᱞᱟᱦᱟ ᱛᱮᱜᱮ ᱞᱟᱝ ᱜᱟᱞᱢᱟᱨᱟᱣ ᱟᱠᱟᱫᱟ, ᱚᱱᱟ ᱫᱚ ᱦᱩᱭᱩᱜ ᱠᱟᱱᱟ ᱱᱩᱭ ᱫᱚ ᱢᱤᱫᱴᱟᱝ ᱯᱚᱞᱤᱴᱤᱠᱮᱞ ᱮᱥᱯᱮᱠᱴ ᱠᱷᱚᱡ ᱩᱱᱤ ᱥᱚᱵ ᱥᱚᱢᱚᱭ ᱱᱩᱠᱩ ᱡᱟᱹᱛᱤ ᱫᱚ ᱤᱧ ᱨᱮᱱ ᱠᱟᱱᱟ ᱠᱚ, ᱱᱩᱠᱩ ᱡᱟᱹᱛᱤ ᱫᱚ ᱵᱮᱥᱤ ᱠᱚ ᱤᱧᱟᱹᱜ ᱵᱤᱨᱳᱫᱷᱤᱛᱟᱭ ᱫᱟᱠᱚ, ᱩᱱᱤ ᱫᱚ ᱠᱨᱤᱢᱤ ᱞᱮᱭᱟᱨ ᱢᱚᱫᱽᱫᱷᱮ ᱠᱚ ᱟᱹᱜᱩ ᱨᱮᱱᱟᱜ ᱥᱚᱢᱵᱷᱚᱵᱚᱱᱟ ᱦᱮᱱᱟᱜᱼᱟ᱾ ᱛᱟᱦᱞᱮ ᱦᱚᱸᱜᱼᱚᱭ ᱡᱮ ᱢᱤᱫᱴᱟᱝ ᱵᱷᱮᱜᱟᱨ ᱵᱷᱮᱜᱟᱨ ᱪᱤᱱᱛᱟᱹ ᱵᱷᱟᱵᱽᱱᱟ, ᱟᱨ ᱪᱮᱫᱟᱜ ᱤᱧ ᱢᱮᱱᱫᱟ ᱱᱚᱣᱟ ᱫᱚ ᱮᱠᱷᱚᱱ ᱢᱚᱱᱮ ᱦᱩᱭ ᱫᱟᱲᱮᱭᱟᱜᱼᱟ ᱡᱮ ᱨᱟᱡᱽᱡᱚ ᱥᱚᱨᱠᱟᱨ ᱞᱟᱦᱟ ᱠᱷᱚᱡ ᱪᱮᱫᱟᱜ ᱮᱢ ᱪᱤᱱᱛᱟᱹᱭᱮᱫᱟ? ᱠᱟᱨᱚᱱ ᱢᱤᱫᱴᱟᱝ ᱨᱟᱡᱽᱡᱚ ᱥᱚᱨᱠᱟᱨᱟᱜ ᱢᱤᱫᱴᱟᱝ ᱢᱳᱴᱤᱵᱷ ᱪᱤᱱᱛᱟᱹ ᱦᱩᱭᱩᱜᱼᱟ, ᱢᱤᱫᱴᱟᱝ ᱠᱮᱱᱫᱨᱚ ᱥᱚᱨᱠᱟᱨᱟᱜ ᱢᱤᱫᱴᱟᱝ ᱢᱳᱴᱤᱵᱷ ᱪᱤᱱᱛᱟᱹ ᱦᱩᱭᱩᱜᱼᱟ᱾ ᱱᱩᱭ ᱟᱵᱚ ᱯᱷᱮᱠ ᱥᱟᱨᱴᱤᱯᱷᱤᱠᱮᱴ ᱱᱤᱭᱮ ᱛᱤᱱᱟᱹᱜ ᱵᱚᱱ ᱪᱤᱱᱛᱟᱹᱭᱮᱫᱟ, ᱛᱤᱱᱟᱹᱜ ᱵᱚᱱ ᱢᱮᱢᱳᱨᱮᱱᱰᱟᱢ ᱵᱚᱱ ᱪᱟᱞ ᱮᱫᱟ, ᱮᱱᱛᱮ ᱨᱮᱦᱚᱸ ᱚᱱᱟ ᱢᱟᱡᱷᱮ ᱦᱚᱸ ᱢᱤᱫᱴᱟᱝ ᱱᱚᱛᱩᱱ ᱠᱚ ᱟᱭᱤᱱ ᱠᱮᱫᱟ 6 ᱥᱮᱯᱴᱮᱢᱵᱚᱨ 2022 ᱥᱟᱞ ᱨᱮ᱾ ᱟᱭᱤᱱ ᱠᱮᱫᱟ ᱠᱚ ᱪᱮᱫ, ᱡᱟᱦᱟᱸᱭ ᱦᱚᱲᱟᱜ ᱥᱟᱨᱴᱤᱯᱷᱤᱠᱮᱴ ᱵᱟᱹᱛᱤᱞᱚᱜ ᱠᱟᱱᱟ, ᱩᱱᱠᱩ ᱟᱵᱟᱨ ᱯᱩᱱᱚᱨᱟᱭ ᱰᱤᱮᱢ ᱴᱷᱮᱱ ᱮᱯᱞᱤᱠᱮᱥᱚᱱ ᱠᱟᱛᱮ ᱚᱱᱟ ᱥᱟᱨᱴᱤᱯᱷᱤᱠᱮᱴ ᱵᱳᱭᱫᱷᱚᱛᱟ ᱠᱚ ᱧᱟᱢ ᱫᱟᱲᱮᱭᱟᱜᱼᱟ᱾ ᱛᱟᱦᱞᱮ ᱦᱚᱸᱜᱼᱚᱭ ᱡᱮ ᱢᱤᱫᱴᱟᱝ ᱟᱭᱤᱱ ᱠᱮᱫᱟ ᱠᱚ, ᱡᱟᱨ ᱡᱚᱱᱱᱮ ᱢᱩᱨᱥᱤᱫᱟᱵᱟᱫᱽ ᱨᱮ ᱢᱤᱫᱴᱟᱝ ᱜᱷᱚᱴᱚᱱᱟ ᱦᱚᱸ ᱚᱱᱠᱟ ᱜᱷᱚᱴᱟᱣ ᱟᱠᱟᱱᱟ, ᱡᱮ ᱚᱸᱰᱮ ᱥᱟᱨᱴᱤᱯᱷᱤᱠᱮᱴ ᱵᱟᱹᱛᱤᱞ ᱟᱠᱟᱱ ᱛᱟᱭᱟ ᱮᱵᱚᱝ ᱯᱚᱨᱚᱵᱚᱨᱛᱤ ᱯᱚᱨᱡᱟᱭ ᱨᱮ ᱩᱱᱤ ᱠᱳᱨᱴ ᱨᱮ ᱪᱟᱞᱟᱣ ᱠᱟᱛᱮ ᱟᱵᱟᱨ ᱰᱤᱮᱢ ᱴᱷᱮᱱ ᱠᱚ ᱠᱩᱞ ᱠᱮᱫᱟ, ᱰᱤᱮᱢ ᱚᱱᱟ ᱫᱚ ᱟᱨᱚ ᱢᱮᱱᱫᱟᱭ ᱟᱵᱟᱨ ᱱᱚᱣᱟ ᱫᱚ ᱵᱷᱮᱞᱤᱰ ᱜᱮ ᱥᱟᱨᱴᱤᱯᱷᱤᱠᱮᱴ ᱠᱟᱱ ᱛᱟᱭᱟ᱾ ᱦᱚᱸᱜᱼᱚᱭ ᱡᱮ ᱢᱤᱫᱴᱟᱝ ᱚᱵᱚᱥᱛᱷᱟ, ᱛᱟᱦᱞᱮ ᱟᱢ ᱫᱚ ᱚᱱᱟ ᱫᱚ ᱟᱴᱠᱟᱣ ᱠᱚᱨᱛᱮ ᱜᱮᱞᱮ ᱪᱮᱫ ᱦᱩᱭᱩᱜ ᱛᱟᱢᱟ? ᱛᱟᱦᱞᱮ ᱠᱮᱥ ᱦᱩᱭᱩᱜ ᱛᱟᱢᱟ᱾ ᱦᱚᱭᱛᱚ ᱵᱚᱱ ᱠᱮᱥ ᱟᱠᱟᱫᱟ, ᱠᱮᱥ ᱟᱠᱟᱱ ᱛᱮ ᱦᱚᱭᱛᱚ ᱟᱴᱠᱟᱣ ᱟᱠᱟᱱᱟ, ᱠᱤᱱᱛᱩ ᱛᱤᱱᱟᱹᱜ ᱦᱚᱲᱟᱜ ᱛᱟᱭᱚᱢ ᱨᱮ ᱱᱚᱝᱠᱟᱢ ᱠᱮᱥᱟ? ᱥᱟᱵᱷᱟᱵᱤᱠ ᱠᱟᱨᱚᱱ ᱢᱤᱫᱴᱟᱝ ᱡᱚᱴᱤᱞ ᱢᱤᱫᱴᱟᱝ ᱯᱨᱚᱠᱨᱤᱭᱟ᱾ ᱛᱟᱦᱞᱮ ᱦᱚᱸᱜᱼᱚᱭ ᱡᱮ ᱢᱤᱫᱴᱟᱝ ᱢᱳᱴᱤᱵᱷ ᱛᱟᱭ, ᱛᱮ ᱱᱩᱭ ᱦᱚᱲᱟᱜ, ᱢᱟᱱᱮ ᱱᱩᱭ ᱥᱚᱨᱠᱟᱨᱟᱜ, ᱛᱟᱦᱞᱮ ᱱᱩᱭ ᱫᱚ ᱠᱤᱱᱛᱩ ᱢᱤᱥᱤᱭᱩᱡᱽ ᱨᱮᱱᱟᱜ ᱜᱮ ᱥᱚᱢᱵᱷᱚᱵᱚᱱᱟ ᱚᱱᱮᱠ ᱵᱮᱥᱤ᱾ ᱥᱮᱭ ᱡᱚᱱᱱᱮ ᱟᱵᱚ ᱫᱚ ᱱᱚᱰᱮ ᱫᱚ ᱨᱟᱡᱽᱡᱚ ᱥᱚᱨᱠᱟᱨ ᱪᱟᱞᱟᱣ ᱟᱜᱮ, ᱟᱨ ᱠᱮᱱᱫᱨᱚ ᱥᱚᱨᱠᱟᱨᱟᱜ ᱦᱚᱸ ᱢᱤᱫᱴᱟᱝ ᱢᱳᱴᱤᱵᱷ ᱢᱮᱱᱟᱜ ᱛᱟᱭᱟ ᱱᱚᱰᱮ᱾ ᱱᱚᱰᱮ ᱡᱩᱫᱤ ᱪᱮᱫᱟᱜ ᱢᱮᱱᱟ, ᱞᱟᱦᱟᱛᱮ ᱢᱤᱫᱴᱟᱝ ᱟᱵᱚ ᱦᱚᱲᱟᱜ ᱢᱤᱫᱴᱟᱝ ᱫᱷᱟᱨᱚᱱᱟ ᱛᱟᱦᱮᱸ ᱠᱟᱱᱟ᱾ ᱪᱮᱫ ᱞᱮᱠᱟ ᱫᱷᱟᱨᱚᱱᱟ ᱛᱟᱦᱮᱸ ᱠᱟᱱᱟ ᱡᱮ ᱥᱚᱛᱤ ᱛᱚ ᱵᱤᱪᱟᱨ ᱵᱮᱵᱚᱥᱛᱷᱟ ᱫᱚ ᱤᱧᱟᱝ ᱪᱮᱫᱟᱜ, ᱫᱤᱠᱩᱣᱟᱜ ᱦᱚᱸ ᱡᱟᱹᱱᱤᱡ ᱛᱟᱦᱮᱸ ᱠᱟᱱᱟ ᱡᱮ ᱵᱤᱪᱟᱨ ᱵᱮᱵᱚᱥᱛᱷᱟ ᱡᱟᱹᱱᱤᱡ ᱥᱚᱛᱚᱱᱛᱨᱚ ᱠᱟᱱᱟ᱾ ᱠᱤᱱᱛᱩ ᱜᱷᱚᱴᱚᱱᱟᱨ ᱯᱚᱨᱚᱢᱯᱚᱨᱟᱭᱚᱱ ᱡᱩᱫᱤ ᱵᱚᱱ ᱧᱮᱞᱟ, ᱛᱟᱦᱚᱞᱮ ᱠᱳᱱᱳ ᱱᱟ ᱠᱳᱱᱳ ᱵᱷᱟᱵᱮ ᱱᱚᱣᱟ ᱯᱚᱞᱤᱴᱤᱠᱟᱞ ᱦᱚᱛᱮ ᱯᱟᱨᱮ ᱠᱤᱢᱵᱟ ᱠᱳᱱᱳ ᱵᱷᱟᱞᱤ ᱦᱚᱲᱟᱜ ᱫᱤᱭᱮ ᱵᱮᱠᱛᱤ ᱦᱚᱸ ᱠᱮᱱᱫᱨᱤᱠ ᱦᱚᱸ ᱦᱩᱭ ᱫᱟᱲᱮᱭᱟᱜᱼᱟ, ᱠᱤᱱᱛᱩ ᱠᱳᱱᱳ ᱱᱟ ᱠᱳᱱᱳ ᱵᱷᱟᱵᱮ ᱱᱚᱣᱟ ᱫᱚ ᱯᱨᱚᱵᱷᱟᱵᱤᱛᱚᱜ ᱠᱟᱱᱟ᱾ ᱪᱟᱦᱮᱢ ᱢᱮᱱᱟ ᱦᱟᱭ ᱠᱳᱨᱴ ᱦᱚᱸ ᱨᱟᱡᱽᱡᱚ ᱥᱚᱨᱠᱟᱨ ᱫᱤᱭᱮ ᱦᱚᱸ ᱦᱩᱭ ᱫᱟᱲᱮᱭᱟᱜᱼᱟ, ᱥᱩᱯᱨᱤᱢ ᱠᱳᱨᱴ ᱦᱚᱸ ᱠᱤᱱᱛᱩ ᱠᱮᱱᱫᱨᱤᱭᱚ ᱥᱚᱨᱠᱟᱨ ᱫᱤᱭᱮ ᱱᱚᱣᱟ ᱫᱚᱠᱚ ᱱᱤᱭᱚᱱᱛᱨᱚᱱ ᱨᱮᱱᱟᱜ ᱠᱚ ᱪᱮᱥᱴᱟᱭᱮᱫᱟ ᱵᱟᱝ ᱠᱚᱨᱟᱣ ᱮᱫᱟ ᱠᱚ᱾ ᱱᱚᱣᱟ ᱫᱚ ᱪᱮᱫᱟᱜ ᱮᱢ ᱢᱮᱱᱫᱟ? ᱢᱤᱫ ᱠᱟᱛᱷᱟ ᱛᱮᱫᱚ ᱱᱚᱣᱟ ᱫᱚ ᱩᱛᱛᱚᱨ ᱨᱮᱱᱟᱜ ᱵᱮᱯᱟᱨ ᱫᱚ ᱵᱟᱝ ᱠᱟᱱᱟ, ᱛᱚᱵᱩ ᱧᱮᱞᱚᱜᱚᱜ ᱠᱟᱱᱟ᱾ ᱟᱢ ᱧᱮᱞ ᱢᱮ, ᱵᱟᱨᱭᱟ ᱠᱮᱥ ᱨᱮᱱᱟᱜ ᱠᱟᱛᱷᱟᱧ ᱢᱮᱛᱟᱢ ᱠᱟᱱᱟ᱾ ᱢᱤᱫᱴᱟᱝ ᱦᱩᱭᱩᱜ ᱠᱟᱱᱟ, ᱟᱵᱚᱣᱟᱜ ᱫᱚ ᱵᱟᱝ ᱠᱟᱱᱟ, ᱚᱱᱟ ᱫᱚ ᱫᱤᱠᱩᱣᱟᱜ ᱠᱟᱱ ᱜᱮᱭᱟ, ᱰᱤᱮ ᱠᱮᱥ ᱢᱤᱫᱴᱟᱝ ᱦᱮᱱᱟᱜᱼᱟ᱾ ᱫᱤᱱᱮᱨ ᱯᱚᱨ ᱫᱤᱱ, ᱰᱮᱴᱮᱨ ᱯᱚᱨ ᱰᱮᱴ ᱦᱩᱭᱩᱜ ᱠᱟᱱᱟ᱾ ᱟᱨ ᱢᱤᱫᱴᱟᱝ ᱦᱩᱭᱩᱜ ᱠᱟᱱᱟ ᱟᱵᱚᱣᱟᱜ ᱢᱤᱫᱴᱟᱝ ᱠᱮᱥ ᱦᱮᱱᱟᱜᱼᱟ, ᱤᱥᱤᱛᱟ ᱥᱚᱨᱮᱱᱟᱜ ᱠᱮᱥ, ᱚᱱᱟ ᱦᱚᱸ ᱰᱮᱴᱮᱨ ᱯᱚᱨ ᱰᱮᱴ, ᱢᱟᱱᱮ ᱰᱮᱴ ᱜᱮ ᱵᱟᱝ ᱧᱟᱢᱚᱜ ᱠᱟᱱᱟ᱾ ᱚᱛᱷᱚᱪᱚ ᱛᱤᱦᱤᱧ ᱢᱤᱫᱴᱟᱝ ᱜᱷᱚᱴᱚᱱᱟ ᱜᱷᱚᱴᱟᱣ ᱞᱮᱱᱠᱷᱟᱱ ᱥᱚᱸᱜᱮ ᱥᱚᱸᱜᱮ ᱢᱤᱫᱴᱟᱝ ᱯᱚᱞᱤᱴᱤᱠᱟᱞ ᱦᱚᱲᱟᱜ ᱜᱟᱯᱟ ᱜᱮ ᱦᱤᱭᱟᱨᱤᱝ ᱦᱩᱭᱩᱜ ᱠᱟᱱᱟ, ᱮᱵᱚᱝ ᱯᱨᱚᱭᱳᱡᱚᱱ ᱦᱚᱸ ᱞᱮᱱᱠᱷᱟᱱ 24 ᱜᱷᱚᱱᱴᱟᱨ ᱢᱚᱫᱽᱫᱷᱮ ᱦᱤᱭᱟᱨᱤᱝ ᱦᱩᱭᱩᱜ ᱠᱟᱱᱟ᱾ ᱮᱢᱚᱱᱠᱤ ᱧᱤᱫᱟᱹ ᱦᱚᱸ ᱦᱩᱭᱩᱜ ᱛᱟᱦᱚᱞᱮ ᱠᱟᱱᱟ, ᱱᱤᱭᱟᱹ ᱫᱤᱭᱮ ᱮᱢᱚᱱᱠᱤ ᱛᱟᱞᱟ ᱧᱤᱫᱟᱹ ᱦᱚᱸᱠᱚ ᱡᱷᱤᱡ ᱮᱫᱟ᱾ ᱦᱮᱸ, ᱮᱠᱫᱚᱢ, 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 ᱮᱠᱡᱟᱠᱴ᱾ ᱛᱟᱦᱚᱞᱮ ᱥᱟᱵᱷᱟᱵᱤᱠ ᱠᱟᱨᱚᱱ ᱨᱮᱜᱮ ᱱᱩᱱᱟᱹᱜ ᱤᱭᱟᱹ ᱡᱩᱫᱤ ᱛᱚᱛᱯᱚᱨᱚᱛᱟ ᱡᱩᱫᱤ ᱩᱫᱩᱜ ᱠᱟᱛᱮ ᱡᱩᱫᱤ ᱠᱳᱨᱴ ᱮ ᱫᱩᱲᱩᱵ ᱫᱟᱲᱮᱭᱟᱜᱼᱟ, ᱛᱟᱦᱚᱞᱮ ᱠᱳᱱᱳ ᱱᱟ ᱠᱳᱱᱳ ᱡᱟᱭᱜᱟ ᱠᱷᱚᱱ ᱱᱚᱣᱟ ᱫᱚ ᱯᱨᱚᱵᱷᱟᱵᱤᱛᱚᱜ ᱠᱟᱱᱟ᱾ ᱛᱟᱦᱚᱞᱮ ᱱᱚᱜᱼᱚᱭ ᱡᱮ ᱢᱤᱫᱴᱟᱝ ᱢᱳᱴᱤᱵᱷ, ᱱᱚᱰᱮ ᱡᱮ ᱠᱮᱱᱫᱨᱚ ᱥᱚᱨᱠᱟᱨᱟᱜ ᱡᱮ ᱢᱤᱫᱴᱟᱝ ᱪᱚᱠᱨᱟᱱᱛᱚ ᱵᱟᱹᱱᱩᱜᱼᱟ, ᱚᱱᱟ ᱫᱚ ᱚᱦᱚᱢ ᱞᱟᱹᱭ ᱠᱮᱭᱟ᱾ ᱠᱟᱨᱚᱱ ᱱᱩᱭ ᱫᱚᱭ ᱞᱟᱦᱟ ᱠᱷᱚᱡ ᱜᱮ ᱢᱮᱱ ᱟᱠᱟᱫᱟᱭ, ᱢᱤᱫᱴᱟᱝ ᱤᱭᱩᱥᱤᱥᱤ ᱡᱮᱢᱚᱱ ᱵᱤᱞ ᱨᱮᱱᱟᱜ ᱠᱟᱛᱷᱟ ᱵᱚᱱ ᱢᱮᱱ ᱫᱟᱲᱮᱭᱟᱜᱼᱟ, ᱩᱱᱤ ᱢᱮᱱ ᱠᱟᱫᱟᱭ ᱡᱮ ᱵᱟᱝ, ᱡᱚᱛᱚ ᱦᱚᱲ ᱜᱮ ᱥᱚᱢᱟᱱ ᱜᱮᱭᱟ ᱠᱚ᱾ ᱱᱩᱭ ᱠᱮᱱᱫᱨᱚ ᱥᱚᱨᱠᱟᱨ ᱜᱮ ᱡᱚᱠᱷᱚᱱ ᱠᱚᱝᱜᱨᱮᱥ ᱥᱚᱨᱠᱟᱨ ᱛᱟᱦᱮᱸ ᱠᱟᱱᱟ, ᱱᱩᱭ ᱜᱮ ᱢᱮᱱ ᱦᱚᱴᱚ ᱠᱟᱫᱟᱭ ᱡᱮ ᱱᱚᱰᱮ ᱫᱚ ᱠᱳᱱᱳ ᱟᱹᱫᱤᱵᱟᱹᱥᱤ ᱜᱮ ᱵᱟᱹᱱᱩᱜ ᱠᱚᱣᱟ, ᱨᱟᱥᱴᱨᱚ ᱯᱩᱧᱡᱚ ᱨᱮ ᱢᱮᱱ ᱦᱚᱴᱚ ᱠᱟᱫᱟᱭ᱾ ᱱᱚᱰᱮ ᱫᱚ ᱥᱩᱫᱷᱩ ᱴᱨᱟᱭᱵᱮᱞ ᱦᱤᱥᱟᱹᱵ ᱛᱮ ᱢᱮᱱᱟᱜ ᱠᱚᱣᱟ᱾ ᱛᱟᱦᱚᱞᱮ ᱟᱹᱫᱤᱵᱟᱹᱥᱤ ᱵᱤᱥᱚᱭ ᱛᱮᱜᱮ ᱱᱩᱠᱩ ᱫᱚ ᱵᱟᱠᱚ ᱢᱟᱱᱟᱣᱟ᱾ ᱛᱟᱦᱚᱞᱮ ᱟᱢᱟᱝ ᱟᱹᱫᱤᱵᱟᱹᱥᱤ ᱨᱮᱱᱟᱜ ᱥᱚᱝᱨᱚᱠᱷᱚᱱ ᱛᱟᱦᱮᱱᱟ ᱥᱮ ᱵᱟᱝ ᱛᱟᱦᱮᱱᱟ, ᱱᱩᱠᱩᱣᱟᱜ ᱫᱚ ᱠᱳᱱᱳ ᱢᱟᱛᱷᱟ ᱵᱮᱛᱷᱟ ᱨᱮᱱᱟᱜ ᱫᱚ ᱵᱟᱹᱱᱩᱜᱼᱟ᱾ ᱵᱚᱨᱚᱝ ᱥᱚᱝᱨᱚᱠᱷᱚᱱ ᱟᱞᱚ ᱛᱟᱦᱮᱱ ᱢᱟ, ᱦᱚᱸᱜᱼᱚ ᱱᱚᱝᱠᱟ ᱜᱮ ᱢᱤᱫᱴᱟᱝ ᱪᱚᱠᱨᱟᱱᱛᱚ ᱱᱚᱰᱮ ᱧᱮᱞᱚᱜᱚᱜ ᱠᱟᱱᱟ᱾ ᱮᱵᱚᱝ ᱚᱱᱟ ᱪᱮᱫ ᱞᱮᱠᱟ ᱪᱚᱠᱨᱟᱱᱛᱚ ᱧᱮᱞᱚᱜᱚᱜ ᱠᱟᱱᱟ, ᱠᱟᱨᱚᱱ ᱱᱩᱭᱟᱜ ᱢᱳᱴᱤᱵᱷ ᱠᱤᱱᱛᱩ ᱱᱚᱣᱟ ᱫᱚ ᱵᱟᱝ ᱵᱷᱟᱜᱮ᱾ ᱠᱟᱨᱚᱱ ᱱᱩᱭ ᱫᱚ ᱥᱚᱵ ᱥᱚᱢᱚᱭ ᱜᱮ ᱢᱮᱱ ᱟᱠᱟᱫᱟᱭ ᱡᱮ ᱱᱚᱣᱟ ᱠᱳᱴᱟ ᱯᱷᱳᱴᱟ ᱫᱚ, ᱱᱚᱣᱟ ᱠᱚᱫᱚ ᱛᱩᱞᱟᱹᱣ ᱠᱟᱜ ᱦᱩᱭᱩᱜᱼᱟ᱾ ᱪᱮᱫᱟᱜ ᱤᱧ ᱢᱮᱱᱫᱟ, ᱱᱚᱣᱟ ᱠᱚᱫᱚ ᱱᱩᱠᱩᱣᱟᱜ ᱫᱚ ᱠᱷᱩᱵ ᱥᱩᱴ ᱵᱨᱮᱱ᱾ ᱪᱮᱫ ᱞᱮᱠᱟ ᱥᱩᱴ ᱵᱨᱮᱱ? ᱢᱟᱱᱮ ᱢᱤᱫᱴᱮᱱ ᱩᱫᱟᱦᱚᱨᱚᱱ ᱞᱮᱠᱟᱧ ᱵᱩᱡᱽ ᱫᱟ, ᱱᱩᱠᱩ ᱫᱚ ᱪᱮᱫ ᱞᱮᱠᱟ ᱠᱟᱛᱮ ᱥᱤᱠᱠᱷᱟ ᱵᱷᱤᱛᱤᱨ ᱨᱮᱠᱚ ᱪᱮᱫ ᱞᱮᱠᱟ ᱵᱚᱞᱚᱜ ᱠᱟᱱᱟ᱾ ᱟᱵᱚᱣᱟᱜ ᱫᱚ, ᱟᱵᱚ ᱫᱚᱵᱚᱱ ᱪᱮᱫ ᱵᱚᱱ ᱵᱟᱲᱟᱭᱟ? ᱵᱷᱟᱨᱚᱛ ᱵᱚᱨᱥᱚ ᱨᱮᱱᱟᱜ ᱪᱚᱛᱩᱨᱥᱤᱢᱟ ᱫᱚ ᱵᱟᱲᱟᱭᱟᱵᱚᱱ, ᱩᱛᱛᱚᱨᱮ ᱦᱤᱢᱟᱞᱚᱭ ᱯᱚᱨᱵᱚᱛ ᱢᱟᱞᱟ, ᱫᱚᱠᱠᱷᱤᱱᱮ ᱵᱚᱝᱜᱳᱯᱥᱟᱜᱚᱨ, ᱵᱷᱟᱨᱚᱛ ᱢᱚᱦᱟᱥᱟᱜᱚᱨ, ᱯᱚᱥᱪᱤᱢᱮ ᱦᱚᱪᱪᱷᱮ ᱟᱨᱚᱵ ᱥᱟᱜᱚᱨ, ᱯᱩᱨᱵᱚ ᱦᱩᱭᱩᱜ ᱠᱟᱱᱟ ᱵᱚᱝᱜᱳᱯᱥᱟᱜᱚᱨ᱾ ᱚᱱᱠᱟ ᱠᱟᱛᱮ ᱵᱚᱱ ᱵᱟᱲᱟᱭᱟ ᱛᱚ ᱟᱵᱚ ᱫᱚ, ᱵᱟᱝᱞᱟᱫᱮᱥ, ᱱᱮᱯᱟᱞ, ᱮᱭᱥᱚᱵ ᱵᱚᱱ ᱵᱟᱲᱟᱭᱟ ᱟᱨᱠᱤ᱾ ᱛᱚ ᱱᱚᱰᱮ ᱢᱤᱫ ᱫᱤᱱ ᱦᱚᱴᱟᱛ ᱠᱚᱨᱮ ᱪᱤᱱᱛᱟᱹᱭ ᱢᱮ, ᱢᱟᱱᱮ ᱚᱱᱟ ᱢᱟᱱᱪᱤᱛᱨᱚᱨ ᱢᱚᱫᱽᱫᱷᱮ ᱵᱟᱝ, ᱞᱟᱛᱟᱨ ᱨᱮ ᱚᱞ ᱢᱮᱱᱟᱜᱼᱟ ᱦᱤᱱᱫᱩ ᱢᱚᱦᱟᱥᱟᱜᱚᱨ᱾ ᱵᱷᱟᱹᱞᱤ ᱠᱚᱨᱮ ᱪᱤᱱᱛᱟᱹᱭ ᱢᱮ᱾ ᱛᱟᱦᱞᱮ ᱟᱢ ᱡᱚᱠᱷᱚᱱ ᱜᱤᱫᱽᱨᱟᱹ ᱯᱟᱲᱦᱟᱣ ᱮᱢ ᱦᱮᱞᱟᱜ ᱠᱟᱱᱟ, ᱡᱟᱦᱟᱸ ᱵᱷᱟᱨᱚᱛ ᱢᱚᱦᱟᱥᱟᱜᱚᱨ, ᱚᱱᱟ ᱯᱟᱞᱴᱟᱣ ᱠᱟᱛᱮ ᱦᱤᱱᱫᱩ ᱢᱚᱦᱟᱥᱟᱜᱚᱨ ᱦᱩᱭ ᱠᱟᱱᱟ᱾ ᱦᱚᱴᱟᱛ ᱠᱚᱨᱮ ᱤᱧ ᱢᱤᱫᱴᱮᱱ ᱧᱮᱞ ᱠᱟᱛᱮ, ᱠᱞᱟᱥ ᱨᱤᱧ ᱧᱮᱞ ᱠᱟᱛᱮ ᱤᱧ ᱢᱮᱱ ᱮᱫᱟ, ᱱᱚᱣᱟ ᱫᱚ ᱚᱠᱟ ᱠᱷᱚᱡ ᱦᱮᱡ ᱮᱱᱟ? ᱤᱧᱟᱹᱜ ᱛᱚᱠᱷᱚᱱ ᱥᱚᱱᱫᱮᱦᱚ ᱦᱩᱭᱮᱱ ᱛᱟᱭᱟ᱾ ᱛᱚᱠᱷᱚᱱ ᱯᱨᱤᱱᱴ ᱤᱧ ᱧᱮᱞ ᱠᱮᱫᱟ, ᱱᱚᱣᱟ, ᱚᱱᱟ ᱫᱚ ᱫᱤᱞᱞᱤ ᱠᱷᱚᱡ ᱯᱨᱤᱱᱴ ᱟᱠᱟᱱᱟ᱾ ᱛᱟᱨ ᱢᱟᱱᱮ ᱵᱩᱡᱽ ᱫᱟᱲᱮᱭᱟᱜ ᱠᱟᱱᱟ, ᱚᱡᱟᱱᱛᱮ ᱟᱢᱟᱝ ᱵᱷᱤᱛᱤᱨ ᱨᱮ ᱥᱤᱠᱠᱷᱟᱨ ᱢᱟᱱᱮ ᱛᱟᱞᱟᱛᱮ ᱵᱷᱤᱛᱤᱨ ᱨᱮᱠᱚ ᱠᱷᱳᱲᱟᱢ ᱠᱟᱱᱟ ᱢᱤᱫᱴᱟᱝ ᱦᱤᱱᱫᱩ ᱡᱮ ᱢᱚᱦᱟᱥᱟᱜᱚᱨ, ᱢᱟᱱᱮ ᱦᱤᱱᱫᱩ ᱨᱟᱥᱴᱨᱤᱭᱚᱠᱚᱨᱚᱱ, ᱱᱚᱜᱼᱚᱭ ᱡᱮ ᱢᱤᱫᱴᱟᱝ ᱦᱤᱱᱫᱩᱛᱛᱚ ᱵᱟᱫ, ᱚᱱᱟ ᱠᱤᱱᱛᱩ ᱵᱷᱤᱛᱤᱨ ᱨᱮ ᱢᱚᱱᱮᱨ ᱢᱚᱫᱽᱫᱷᱮ ᱠᱚ ᱠᱷᱳᱲᱟᱢ ᱠᱟᱱᱟ᱾ ᱟᱢ ᱚᱡᱟᱱᱛᱮ ᱟᱢ ᱵᱩᱡᱽ ᱜᱮ ᱵᱟᱢ ᱵᱩᱡᱽ ᱫᱟᱲᱮᱭᱟᱜ ᱠᱟᱱᱟ᱾ ᱛᱟᱦᱞᱮ ᱴᱷᱤᱠ ᱦᱚᱸᱜᱼᱚ ᱱᱚᱝᱠᱟ ᱜᱮ ᱡᱩᱫᱤ ᱜᱚᱢᱠᱮ, ᱡᱟᱦᱟᱸ ᱱᱤᱛ ᱦᱟᱸᱜ ᱪᱟᱹᱞᱩᱜ ᱠᱟᱱᱟ, ᱟᱵᱚ ᱨᱮᱸᱜᱮᱡ ᱚᱨᱮᱡ ᱦᱚᱲ ᱠᱚ ᱥᱮ ᱡᱟᱦᱟᱸᱭ ᱪᱟᱹᱠᱨᱤ ᱵᱟᱝ ᱠᱚ ᱧᱟᱢ ᱟᱠᱟᱫᱟ, ᱡᱟᱦᱟᱸᱭ ᱫᱚᱠᱚ ᱠᱚᱢ ᱡᱷᱚᱢ ᱨᱮᱦᱚᱸ ᱠᱚ ᱥᱤᱠᱠᱷᱤᱛᱚ ᱠᱟᱱᱟ ᱥᱮ ᱰᱷᱮᱨ ᱥᱤᱠᱠᱷᱤᱛᱚ ᱠᱟᱛᱮ ᱦᱚᱸ ᱪᱟᱹᱠᱨᱤ ᱵᱟᱝ ᱠᱚ ᱡᱚᱴᱟᱣ ᱫᱟᱲᱮ ᱠᱟᱣᱫᱟ, ᱟᱨ ᱡᱟᱦᱟᱸᱭ ᱫᱚᱠᱚ ᱵᱚᱝᱥᱚ ᱯᱚᱨᱚᱢᱯᱚᱨᱟᱭ ᱪᱟᱹᱞᱩᱜ ᱠᱟᱱᱟ, ᱦᱚᱭᱛᱳ ᱱᱤᱛ ᱛᱷᱟᱨᱰ ᱡᱮᱱᱟᱨᱮᱥᱚᱱ, ᱯᱷᱳᱨᱛᱷ ᱡᱮᱱᱟᱨᱮᱥᱚᱱ ᱫᱷᱟᱹᱨᱤᱡ ᱠᱚ ᱪᱟᱹᱠᱨᱤᱭᱮᱫᱟ, ᱱᱩᱜᱼᱩ ᱱᱩᱠᱩ ᱠᱚ ᱢᱚᱱᱮᱭᱮᱫᱟ, ᱡᱟᱦᱟᱸᱭ ᱵᱟᱝ ᱠᱚ ᱧᱟᱢ ᱟᱠᱟᱫ ᱱᱤᱛ ᱫᱷᱟᱹᱨᱤᱡ ᱛᱮ ᱪᱟᱹᱠᱨᱤ, ᱱᱩᱠᱩ ᱠᱚ ᱢᱚᱱᱮᱭᱮᱫᱟ ᱩᱱᱠᱩ ᱢᱤᱫ ᱥᱨᱮᱱᱤ ᱨᱮᱱ ᱦᱚᱲ ᱜᱮᱠᱚ ᱱᱚᱣᱟ ᱫᱚᱠᱚ ᱵᱷᱳᱜᱽ ᱮᱫᱟ᱾ ᱟᱞᱮ ᱢᱟ ᱦᱟᱸᱜ ᱦᱟᱯᱲᱟᱢ ᱵᱤᱫᱟᱹᱞ ᱠᱷᱚᱱ ᱵᱟᱞᱮ ᱧᱟᱢ ᱟᱠᱟᱫᱟ ᱪᱟᱹᱠᱨᱤ, ᱟᱨ ᱢᱤᱫ ᱥᱨᱮᱱᱤ ᱨᱮᱱ ᱦᱚᱲ ᱫᱚ ᱦᱟᱯᱲᱟᱢ ᱵᱤᱫᱟᱹᱞ ᱠᱷᱚᱱ ᱪᱟᱹᱠᱨᱤ ᱠᱚ ᱵᱷᱳᱜᱽ ᱮᱫᱟ ᱟᱨ ᱩᱱᱠᱩ ᱜᱮᱠᱚ ᱠᱩᱠᱠᱷᱤᱜᱚᱛᱚ ᱠᱟᱛᱮ ᱠᱚ ᱫᱚᱦᱚ ᱟᱠᱟᱫᱟ᱾ ᱟᱫᱚ ᱱᱚᱜᱼᱚ ᱱᱚᱣᱟ ᱠᱨᱤᱢᱤ ᱞᱮᱭᱟᱨ ᱪᱟᱹᱞᱩ ᱞᱮᱱᱠᱷᱟᱱ ᱩᱱᱠᱩ ᱦᱚᱲ, ᱟᱫᱚ ᱩᱱᱤ ᱫᱚ ᱰᱤ ᱜᱨᱩᱯ ᱨᱮ ᱪᱟᱹᱠᱨᱤ ᱦᱚᱪᱚ, ᱥᱤ ᱜᱨᱩᱯ ᱨᱮ ᱪᱟᱹᱠᱨᱤ ᱦᱚᱪᱚ, ᱠᱚᱱᱥᱴᱮᱵᱚᱞ ᱮ ᱦᱩᱭ ᱦᱚᱪᱚ, ᱩᱱᱠᱩ ᱫᱚ ᱟᱫᱚ ᱪᱟᱹᱠᱨᱤ ᱫᱚ ᱵᱟᱝ ᱠᱚ ᱧᱟᱢᱟ, ᱟᱞᱮ ᱜᱮᱞᱮ ᱧᱟᱢᱟ᱾ ᱱᱚᱣᱟ ᱤᱫᱤ ᱠᱟᱛᱮ ᱪᱮᱫ ᱮᱢ ᱢᱮᱱᱟ? ᱦᱮᱸ, ᱱᱚᱣᱟ ᱫᱚ ᱚᱱᱟ ᱫᱚ ᱢᱤᱫ ᱦᱚᱲᱟᱜ, ᱚᱱᱟ ᱵᱤᱪᱟᱨᱯᱚᱛᱤ ᱢᱤᱛᱛᱟᱞᱟᱜ ᱠᱟᱛᱷᱟ ᱚᱱᱟ ᱫᱚᱭ ᱢᱮᱱᱫᱟ᱾ ᱩᱱᱤᱭᱟᱜ ᱠᱟᱛᱷᱟ ᱛᱚ ᱦᱟᱸᱜ ᱡᱚᱛᱚ ᱜᱮ ᱥᱟᱹᱨᱤᱜᱼᱟ ᱮᱢᱚᱱ ᱠᱟᱛᱷᱟ ᱫᱚ ᱵᱟᱝ᱾ ᱩᱱᱤ ᱫᱮᱠ ᱮᱠᱢᱟᱛᱨᱚᱭ ᱢᱮᱱ ᱟᱠᱟᱫᱟᱭ ᱡᱮ ᱤᱠᱳᱱᱚᱢᱤᱠᱮᱞ ᱥᱟᱵ ᱠᱞᱟᱥᱤᱯᱷᱤᱠᱮᱥᱚᱱ ᱠᱚᱨᱟᱣ ᱞᱮᱠᱷᱟᱡ ᱦᱚᱭᱛᱚ ᱵᱷᱟᱹᱜᱤᱜᱼᱟ᱾ ᱟᱭᱟᱜ ᱡᱟᱡᱽᱢᱮᱱᱴ ᱨᱮ ᱚᱱᱟ ᱫᱚᱭ ᱚᱞ ᱟᱠᱟᱫᱟᱭ᱾ ᱢᱟᱱᱮ ᱤᱠᱳᱱᱚᱢᱤᱠᱮᱞ ᱢᱟᱱᱮ ᱵᱚᱞᱛᱮ ᱩᱱᱠᱩ ᱡᱟᱦᱟᱸ ᱠᱚ ᱢᱚᱱᱮᱭᱮᱫ ᱛᱟᱵᱚᱱᱟ ᱟᱵᱚᱨᱮᱱ, ᱡᱟᱦᱟᱸ ᱛᱤᱱᱟᱹᱜ ᱟᱵᱚᱨᱮᱱ ᱱᱩᱠᱩ ᱠᱷᱮᱨᱣᱟᱞ ᱠᱚ ᱡᱟᱦᱟᱸᱭ ᱠᱚ ᱪᱤᱱᱛᱟᱹᱭᱮᱫ ᱛᱟᱵᱚᱱᱟ ᱡᱮ ᱵᱟᱝ, ᱱᱩᱠᱩ ᱦᱚᱲ ᱫᱚ ᱯᱤᱲᱦᱤ ᱠᱚ ᱯᱤᱲᱦᱤ ᱠᱚ ᱪᱟᱹᱠᱨᱤᱭᱮᱫᱟ, ᱤᱧ ᱫᱚ ᱵᱟᱹᱧ ᱪᱟᱹᱠᱨᱤᱧ ᱧᱟᱢ ᱠᱟᱫᱟ, ᱛᱟᱦᱚᱞᱮ ᱤᱧ ᱫᱚ ᱦᱚᱭᱛᱚ ᱠᱚ ᱵᱷᱟᱜᱤᱧᱟ᱾ ᱠᱤᱱᱛᱩ ᱱᱚᱰᱮ ᱜᱮ ᱦᱩᱭᱩᱜ ᱠᱟᱱᱟ ᱢᱚᱡᱟᱨ ᱵᱤᱥᱚᱭ᱾ ᱡᱩᱫᱤ ᱵᱟᱨᱭᱟ ᱠᱟᱛᱷᱟ ᱵᱟᱨ ᱵᱟᱨᱤᱧ ᱢᱮᱱᱫᱟ, ᱡᱩᱫᱤ ᱡᱟᱹᱛᱤ ᱵᱷᱤᱛᱛᱤᱠ ᱥᱟᱵ ᱠᱞᱟᱥᱤᱯᱷᱤᱠᱮᱥᱚᱱ ᱦᱩᱭᱩᱜᱼᱟ, ᱛᱟᱦᱚᱞᱮ ᱠᱤᱱᱛᱩ ᱟᱢᱟᱜ ᱟᱨᱚ ᱵᱤᱯᱚᱫ ᱢᱮᱱᱟᱜᱼᱟ᱾ ᱡᱩᱫᱤ ᱥᱩᱫᱷᱩ ᱢᱟᱛᱨᱚ ᱤᱠᱳᱱᱚᱢᱤᱠᱟᱞ ᱠᱚᱱᱰᱤᱥᱚᱱ ᱛᱮ ᱡᱩᱫᱤ ᱨᱟᱹᱯᱩᱫᱚᱜᱼᱟ, ᱢᱟᱱᱮ ᱵᱷᱟᱜᱚᱜᱼᱟ, ᱛᱟᱦᱚᱞᱮ ᱠᱤᱪᱷᱩᱴᱟ ᱦᱚᱞᱮᱣ ᱥᱚᱥᱛᱤᱨ ᱦᱚᱞᱮᱣ ᱠᱤᱱᱛᱩ ᱟᱢ ᱫᱚ ᱯᱩᱨᱟᱹ ᱥᱚᱥᱛᱤ ᱫᱚ ᱵᱟᱢ ᱧᱟᱢᱟ᱾ ᱠᱟᱨᱚᱱ ᱱᱩᱠᱩ ᱵᱟᱨ ᱵᱟᱨ ᱠᱚ ᱢᱮᱱᱫᱟ ᱱᱚᱣᱟ ᱫᱚ ᱠᱞᱟᱥᱤᱯᱷᱤᱠᱮᱥᱚᱱ ᱫᱚ ᱚᱱᱠᱟ ᱠᱟᱛᱮ ᱫᱚ ᱵᱟᱝ ᱦᱩᱭᱩᱜ ᱞᱟᱹᱜᱤᱫᱚᱜᱼᱟ᱾ ᱢᱮᱱᱫᱟ ᱠᱚ ᱡᱟᱹᱛᱤ ᱵᱷᱤᱛᱛᱤᱠ ᱠᱞᱟᱥᱤᱯᱷᱤᱠᱮᱥᱚᱱ ᱠᱚ ᱢᱮᱱᱫᱟ ᱱᱩᱠᱩ ᱫᱚ᱾ ᱪᱮᱫᱟᱜ? ᱯᱟᱧᱡᱟᱵ ᱨᱮ ᱠᱤᱱᱛᱩ ᱡᱟᱹᱛᱤ ᱵᱷᱤᱛᱛᱤᱠ ᱠᱞᱟᱥᱤᱯᱷᱤᱠᱮᱥᱚᱱ ᱠᱚ ᱠᱚᱨᱟᱣ ᱠᱟᱫᱟ᱾ OBC ᱨᱮᱦᱚᱸ ᱡᱟᱹᱛᱤ ᱵᱷᱤᱛᱛᱤᱠ ᱠᱞᱟᱥᱤᱯᱷᱤᱠᱮᱥᱚᱱ ᱠᱚᱨᱟᱣ ᱠᱟᱫᱟ ᱠᱚ᱾ ᱛᱚ ᱱᱚᱣᱟ ᱫᱚ ᱢᱤᱫ ᱦᱚᱲᱮ ᱢᱮᱱ ᱟᱠᱟᱫᱟᱭ, ᱵᱟᱫ ᱵᱟᱹᱠᱤ ᱫᱚ ᱚᱱᱟ ᱫᱚ ᱵᱟᱠᱚ ᱢᱮᱱ ᱠᱟᱫᱟ, ᱡᱟᱹᱛᱤ ᱵᱷᱤᱛᱛᱤᱠ ᱠᱚ ᱢᱮᱱ ᱠᱟᱫᱟ᱾ ᱡᱩᱫᱤ ᱱᱚᱣᱟ ᱦᱩᱭᱩᱜᱼᱟ, ᱛᱟᱦᱚᱞᱮ ᱨᱟᱡᱽᱡᱚ ᱥᱚᱨᱠᱟᱨ ᱚᱠᱚᱭ ᱚᱠᱚᱭᱮ ᱛᱟᱭᱚᱢ ᱠᱚᱣᱟᱭ, ᱵᱟᱭ ᱞᱟᱦᱟ ᱠᱚᱣᱟᱭ, ᱚᱠᱟ ᱠᱚᱱᱰᱤᱥᱚᱱ, ᱛᱟᱨ ᱡᱚᱱᱱᱚ ᱢᱤᱫᱴᱟᱝ ᱯᱞᱮᱱᱤᱝ ᱯᱚᱞᱤᱥᱤ ᱠᱚᱢᱤᱥᱚᱱ ᱱᱚᱣᱟ ᱠᱚᱨᱟᱣ ᱦᱩᱭᱩᱜᱼᱟ᱾ ᱛᱟᱨ ᱟᱜᱮ ᱡᱟᱦᱟᱸ ᱠᱚᱨᱟᱣ ᱦᱩᱭᱩᱜᱼᱟ, ᱚᱱᱟ ᱫᱚ ᱦᱩᱭᱩᱜ ᱠᱟᱱᱟ ᱡᱟᱹᱛᱤ ᱵᱷᱤᱛᱛᱤᱠ ᱜᱚᱱᱚᱱᱟ ᱫᱚᱨᱠᱟᱨᱟ᱾ ᱚᱱᱟ ᱡᱟᱹᱛᱤ ᱵᱷᱤᱛᱛᱤᱠ ᱜᱚᱱᱚᱱᱟ ᱵᱟᱝ ᱦᱩᱭ ᱞᱮᱱᱠᱷᱟᱱ ᱡᱟᱹᱛᱤ ᱵᱷᱤᱛᱛᱤᱠ ᱥᱟᱵ ᱠᱞᱟᱥᱤᱯᱷᱤᱠᱮᱥᱚᱱ ᱠᱚᱨᱟᱣ ᱠᱷᱩᱵ ᱠᱚᱴᱷᱤᱱ ᱠᱟᱡᱽ᱾ ᱠᱤᱱᱛᱩ ᱛᱚᱵᱩ ᱟᱵᱚᱨᱮᱱ ᱡᱟᱦᱟᱸᱭ ᱠᱚ ᱢᱮᱱᱫᱟ, ᱪᱤᱱᱛᱟᱹ ᱵᱷᱟᱵᱽᱱᱟᱭ ᱫᱟᱠᱚ ᱡᱮ ᱵᱟᱝ, ᱟᱵᱚᱣᱟᱜ ᱡᱟᱹᱱᱤᱡ ᱱᱚᱣᱟ ᱦᱩᱭᱩᱜᱼᱟ, ᱠᱤᱱᱛᱩ ᱚᱱᱟ ᱡᱟᱡᱽᱢᱮᱱᱴ ᱨᱮᱫᱚ ᱟᱞᱟᱫᱟ ᱟᱞᱟᱫᱟ ᱡᱟᱡᱽᱢᱮᱱᱴ ᱢᱮᱱᱟᱜᱼᱟ ᱱᱚᱰᱮ᱾ ᱚᱱᱟ ᱦᱚᱛᱮᱡ ᱛᱮ ᱚᱠᱟᱴᱟᱜ ᱡᱟᱡᱽᱢᱮᱱᱴ ᱠᱚ ᱨᱟᱡᱽᱡᱚ ᱥᱚᱨᱠᱟᱨ ᱚᱠᱟᱴᱟᱜ ᱡᱟᱡᱽᱢᱮᱱᱴ ᱮ ᱦᱟᱛᱟᱣ ᱫᱟᱭ, ᱱᱩᱭ ᱫᱚ ᱢᱮᱱ ᱟᱠᱟᱫᱟᱭ ᱟᱢ ᱫᱚ ᱱᱩᱠᱩ ᱢᱤᱥᱴᱤ ᱡᱚᱢ ᱦᱚᱪᱚ ᱠᱚᱢ᱾ ᱮᱵᱟᱨ ᱨᱟᱡᱽᱡᱚ ᱥᱚᱨᱠᱟᱨ ᱫᱚ ᱩᱱᱤ ᱫᱚ ᱢᱤᱥᱴᱤ ᱢᱮᱱᱫᱟᱭ, ᱦᱟᱯᱮ ᱤᱧ ᱫᱚ ᱨᱚᱥᱚᱜᱳᱞᱞᱟ ᱫᱚ ᱵᱟᱹᱧ ᱡᱚᱢ ᱠᱚᱣᱟ, ᱤᱧ ᱫᱚ ᱱᱩᱠᱩᱞ ᱫᱟᱱᱟᱧ ᱮᱢᱟ ᱠᱚᱣᱟ᱾ ᱛᱟᱦᱞᱮ ᱩᱱᱤ ᱪᱤᱠᱟᱹᱭᱟ ᱛᱚᱠᱷᱚᱱ ᱫᱚ? ᱩᱱᱤ ᱫᱚ ᱵᱟᱭ ᱢᱮᱱ ᱠᱟᱫᱮ, "ᱟᱢ ᱫᱚ ᱨᱚᱥᱚᱜᱳᱞᱞᱟ ᱜᱮ ᱢᱚᱡᱽ ᱡᱚᱢ ᱦᱚᱪᱚ ᱦᱩᱭᱩᱜ ᱛᱟᱢᱟ", ᱚᱱᱟ ᱫᱚ ᱵᱟᱭ ᱢᱮᱛᱟᱭ ᱠᱟᱱᱟ᱾ ᱟᱢ ᱫᱚ ᱢᱤᱥᱴᱤ ᱡᱚᱢ ᱦᱚᱪᱚ ᱠᱚᱢ, ᱱᱚᱣᱟᱭ ᱢᱮᱛᱟᱭ ᱠᱟᱱᱟ᱾ ᱛᱟᱨ ᱢᱟᱱᱮ ᱩᱱᱤ ᱫᱚ ᱢᱮᱛᱟᱭ ᱠᱟᱱᱟ, ᱟᱢ ᱫᱚ ᱠᱨᱤᱢᱤ ᱞᱮᱭᱟᱨ ᱛᱩᱫ ᱠᱚᱢ᱾ ᱮᱵᱟᱨᱮ ᱟᱢ ᱫᱚ ᱪᱮᱫ ᱞᱮᱠᱟ ᱠᱟᱛᱮ ᱠᱨᱤᱢᱤ ᱞᱮᱭᱟᱨ ᱮᱢ ᱛᱩᱫ ᱠᱚᱣᱟ, ᱚᱱᱟ ᱫᱚ ᱯᱩᱨᱟᱹᱯᱩᱨᱤ ᱨᱟᱡᱽᱡᱚᱨ ᱩᱯᱚᱨ ᱟᱲᱟᱜ ᱟᱠᱟᱫᱟᱭ᱾ ᱢᱟᱱᱮ ᱱᱚᱣᱟ ᱦᱮᱸ, ᱛᱚᱵᱮ ᱱᱤᱭᱟᱹ ᱦᱚᱸ ᱟᱵᱟᱨ ᱢᱮᱱ ᱟᱠᱟᱫᱟᱭ ᱡᱮ, ᱢᱟᱱᱮ ᱱᱚᱣᱟ ᱦᱚᱸᱭ ᱢᱮᱱ ᱟᱠᱟᱫᱟ ᱡᱮ ᱠᱨᱤᱢᱤ ᱞᱮᱭᱟᱨ ᱡᱟᱦᱟᱸᱭᱮᱢ ᱛᱩᱫᱮ ᱠᱟᱱᱟ, ᱩᱱᱤ ᱫᱚ ᱟᱵᱟᱨ ᱡᱟᱦᱟᱸᱭ ᱵᱟᱫᱮ ᱠᱟᱱᱟ, ᱢᱟᱱᱮ ᱠᱚᱢ ᱤᱭᱟᱹ ᱧᱚᱜ ᱠᱟᱱᱟ, ᱯᱤᱪᱷᱲᱟᱹᱣ ᱠᱟᱱᱟᱭ, ᱩᱱᱤ ᱫᱚ ᱟᱵᱟᱨ ᱯᱩᱨᱟᱹ 100% ᱫᱚ ᱵᱟᱢ ᱧᱟᱢᱟ ᱮᱢ ᱫᱚ᱾ 100% ᱫᱚ ᱩᱱᱤ ᱫᱚ ᱮᱢ ᱫᱚ ᱵᱟᱢ ᱧᱟᱢᱟ ᱚᱱᱟ ᱤᱭᱟᱹᱨ ᱢᱚᱫᱽᱫᱷᱮ ᱫᱚ, ᱥᱩᱡᱳᱜᱽ ᱥᱩᱵᱤᱫᱷᱟ ᱛᱮᱫᱚ᱾ ᱢᱮᱱᱫᱟᱭ ᱩᱱᱤ ᱫᱚ, ᱩᱱᱤ ᱦᱚᱸ ᱠᱤᱪᱷᱩ ᱮᱢᱟᱭ ᱦᱩᱭᱩᱜ ᱛᱟᱢᱟ, ᱱᱩᱭ ᱦᱚᱸ ᱠᱤᱪᱷᱩ ᱮᱢᱟᱭ ᱦᱩᱭᱩᱜ ᱛᱟᱢᱟ᱾ 100% ᱫᱚ ᱵᱟᱢ ᱧᱟᱢᱟ᱾ 100% ᱵᱟᱢ ᱧᱟᱢ ᱢᱟᱱᱮ ᱦᱩᱭᱩᱜ ᱠᱟᱱᱟ ᱵᱷᱟᱜᱟ ᱠᱤᱱ ᱢᱮ ᱟᱨᱠᱤ᱾ ᱱᱤᱭᱟᱹ ᱠᱚ ᱢᱮᱱᱫᱟ᱾ ᱮᱵᱟᱨᱮ ᱚᱱᱟ ᱡᱩᱫᱤ ᱡᱟᱹᱛᱤ ᱵᱷᱤᱛᱛᱤᱠ ᱦᱩᱭᱩᱜᱼᱟ, ᱛᱟᱦᱞᱮ ᱥᱟᱱᱛᱟᱞ ᱡᱩᱫᱤ ᱞᱟᱦᱟᱨᱮ ᱠᱩᱲᱟᱹᱭᱟ, ᱢᱟᱱᱮ ᱞᱟᱦᱟᱛᱮ ᱫᱚᱦᱚ ᱠᱮᱫᱮᱭᱟ ᱠᱨᱤᱢᱤ ᱞᱮᱭᱟᱨ ᱢᱚᱫᱽᱫᱷᱮ, ᱛᱟᱦᱞᱮ ᱡᱚᱛᱚ ᱥᱟᱱᱛᱟᱲ ᱜᱮᱛᱚ ᱠᱚ ᱵᱚᱞᱚᱜ ᱠᱟᱱᱟ᱾ ᱢᱟᱱᱮ ᱛᱟᱦᱞᱮ ᱟᱢ ᱪᱟᱹᱠᱨᱤᱭᱟᱢ ᱥᱮ ᱵᱟᱢ ᱪᱟᱹᱠᱨᱤᱭᱟ, ᱚᱱᱟ ᱫᱚ ᱟᱨ ᱵᱟᱠᱚ ᱵᱷᱟᱜᱽ ᱮᱫᱟ ᱛᱚ᱾ ᱚᱱᱟᱨᱮ ᱥᱚᱢᱚᱥᱥᱟ ᱫᱚ ᱛᱳᱭᱨᱤ ᱦᱩᱭ ᱫᱟᱲᱮᱭᱟᱜᱼᱟ᱾ ᱮᱠᱟᱞ, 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 ᱮᱠᱟᱞ᱾ ᱛᱟᱦᱞᱮ ᱢᱤᱫ ᱦᱚᱲᱟᱜ ᱢᱳᱴᱤᱵᱷ ᱞᱟᱦᱟ ᱠᱷᱚᱡ ᱜᱮ ᱵᱩᱡᱽ ᱢᱮ ᱡᱮ ᱱᱩᱭ ᱦᱚᱲ ᱫᱚ ᱱᱚᱣᱟᱭ ᱪᱚᱠᱨᱟᱱᱛᱚᱭᱮᱫᱟ᱾ ᱛᱟᱦᱞᱮ ᱟᱢ ᱫᱚ ᱞᱟᱦᱟᱛᱮ ᱡᱚᱠᱷᱚᱱ ᱠᱷᱚᱡ ᱜᱮ ᱢᱮᱱᱫᱟ ᱩᱱᱤ ᱫᱚ ᱡᱮ ᱵᱤᱲᱟᱞ ᱯᱨᱚᱛᱷᱚᱢ ᱨᱟᱛᱮᱭ ᱢᱟᱨᱛᱮ ᱦᱚᱵᱮ ᱵᱷᱟᱭ, ᱟᱨ ᱱᱟ ᱦᱚᱞᱮ ᱠᱤᱱᱛᱩ ᱢᱩᱥᱠᱤᱞ ᱦᱮᱱᱟᱜ ᱛᱟᱢᱟ᱾ ᱛᱟᱦᱞᱮ ᱚᱱᱟ ᱦᱚᱛᱮᱡ ᱛᱮᱜᱮ ᱚᱱᱟ ᱱᱩᱭ ᱪᱮᱫ ᱪᱤᱠᱟᱭᱟᱭ, ᱦᱟᱯᱮᱱ ᱫᱤᱱ ᱪᱮᱫ ᱵᱚᱱ ᱪᱤᱠᱟᱭᱟ, ᱡᱚᱠᱷᱚᱱ ᱮᱠᱮᱵᱟᱨᱮ ᱯᱩᱨᱟᱹ ᱨᱟᱹᱯᱩᱫ ᱮᱱ ᱛᱟᱢᱟ ᱟᱲᱮ ᱠᱚ, ᱛᱟᱨᱯᱚᱨᱮ ᱡᱩᱫᱤ ᱟᱢᱮᱢ ᱢᱮᱱᱟ ᱦᱟᱯᱮ ᱟᱲᱮᱧ ᱛᱳᱭᱨᱤᱭᱟ, ᱛᱟᱦᱞᱮ ᱠᱤᱱᱛᱩ ᱢᱩᱥᱠᱤᱞ ᱜᱮᱭᱟ᱾ ᱛᱟᱦᱞᱮ ᱟᱲᱮ ᱟᱹᱣᱨᱤ ᱨᱟᱹᱯᱩᱫ ᱨᱮᱜᱮ ᱩᱱᱤᱭᱟᱜ ᱡᱟᱦᱟᱸ ᱵᱤᱥ ᱫᱟᱸᱛ, ᱚᱱᱟ ᱠᱤᱱᱛᱩ ᱨᱟᱹᱯᱩᱫ ᱦᱩᱭᱩᱜ ᱛᱟᱢᱟ᱾ ᱱᱤᱭᱟᱹ ᱜᱮ ᱦᱩᱭᱩᱜ ᱠᱟᱱᱟ ᱟᱥᱚᱞ ᱠᱟᱛᱷᱟ᱾ ᱛᱚ ᱡᱟ ᱱᱚᱣᱟ ᱠᱚ ᱜᱷᱟᱱᱴᱟ ᱠᱟᱛᱮ ᱡᱟᱧ ᱵᱩᱡᱽ ᱟᱠᱟᱫᱟ, ᱵᱩᱡᱷᱟᱹᱣ ᱧᱟᱢ ᱠᱟᱹᱫᱟᱹᱧ, ᱡᱟ ᱟᱨ ᱢᱤᱫᱴᱮᱱ ᱱᱚᱰᱮ ᱟᱹᱰᱤ ᱨᱟᱹᱥᱠᱟᱹ ᱨᱮᱱᱟᱜ, ᱟᱹᱰᱤ ᱨᱟᱹᱥᱠᱟᱹ ᱨᱮᱱᱟᱜ ᱡᱤᱱᱤᱥ, ᱟᱵᱚ ᱫᱚ ᱢᱩᱞᱚᱛᱚ ᱱᱚᱣᱟ ᱥᱚᱝᱨᱚᱠᱷᱚᱱ ᱠᱚ ᱮᱢ ᱠᱟᱜ ᱵᱚᱱᱟ, ᱛᱚ ᱟᱵᱚ ᱫᱚᱵᱚᱱ ᱵᱟᱲᱟᱭᱟ, ᱟᱵᱚ ᱫᱚ ᱥᱟᱢᱟᱡᱤᱠ ᱫᱤᱠ ᱛᱷᱮᱠᱮ ᱯᱨᱚᱛᱤᱱᱤᱫᱷᱤᱛᱛᱚ ᱢᱩᱞᱚᱠ ᱥᱚᱢᱟᱡᱽ ᱵᱮᱵᱚᱥᱛᱷᱟᱭ ᱡᱟᱛᱮ ᱵᱚᱱ ᱚᱝᱥᱚᱜᱨᱚᱦᱚᱱ ᱫᱟᱲᱮᱭᱟᱜ, ᱢᱟᱱᱮ ᱪᱷᱩᱣᱟ ᱪᱷᱩᱭᱤ ᱠᱷᱚᱱ ᱦᱮᱡ ᱠᱟᱱ ᱛᱟᱵᱚᱱᱟ ᱱᱚᱣᱟ ᱟᱵᱚᱣᱟᱜ ᱵᱷᱟᱵᱽᱱᱟ᱾ ᱠᱟᱛᱷᱟ ᱜᱮ ᱡᱟᱦᱟᱸᱧ ᱢᱮᱱᱮᱫ ᱛᱟᱦᱮᱸᱫ, ᱡᱟᱦᱟᱸ ᱫᱚ ᱱᱚᱣᱟ ᱫᱚ ᱡᱟᱹᱛᱤ ᱵᱷᱤᱛᱛᱤᱠ ᱥᱚᱝᱨᱚᱠᱷᱚᱱ ᱵᱚᱱ ᱧᱟᱢ ᱟᱠᱟᱫᱟ, ᱱᱚᱣᱟ ᱫᱚ ᱡᱟᱹᱛᱤ ᱵᱷᱤᱛᱛᱤᱠ ᱥᱚᱝᱨᱚᱠᱷᱚᱱ ᱧᱟᱢ ᱦᱩᱭ ᱠᱟᱱᱟ᱾ ᱦᱮᱸ, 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 ᱦᱮᱸ᱾ ᱟᱵᱚ ᱫᱚ ᱤᱠᱳᱱᱚᱢᱤᱠᱮᱞᱤ ᱛᱚ ᱥᱚᱝᱨᱚᱠᱷᱚᱱ ᱛᱚ ᱵᱟᱵᱚᱱ ᱧᱟᱢ ᱟᱠᱟᱫᱟ᱾ ᱚᱱᱟ ᱦᱚᱛᱮᱡ ᱛᱮᱜᱮ ᱟᱢ ᱫᱚ ᱠᱞᱟᱥᱤᱯᱷᱤᱠᱮᱥᱚᱱ ᱫᱚ ᱚᱱᱟ ᱡᱟᱹᱛᱤ ᱵᱷᱤᱛᱛᱤᱠ ᱠᱚ ᱢᱮᱱᱫᱟ, ᱚᱱᱟ ᱦᱚᱛᱮᱡ ᱛᱮ ᱡᱟᱡᱽ ᱫᱚ ᱟᱨᱠᱤ᱾ ᱛᱟᱦᱞᱮ ᱪᱷᱩᱣᱟ ᱪᱷᱩᱭᱤ ᱟᱢᱟᱝ ᱦᱟᱹᱱᱤ ᱱᱤᱛ ᱦᱚᱸ ᱪᱟᱹᱞᱩᱜ ᱠᱟᱱᱟ, ᱟᱢ ᱪᱷᱩᱣᱟ ᱪᱷᱩᱭᱤ᱾ ᱟᱢ ᱫᱚ ᱢᱤᱫᱴᱟᱝ ᱩᱫᱟᱦᱚᱨᱚᱱ ᱤᱧ ᱞᱟᱹᱭᱟᱢ ᱠᱟᱱᱟ᱾ ᱟᱵᱚᱣᱟᱜ ᱥᱚᱵᱚᱝ ᱠᱚᱞᱮᱡᱽ ᱨᱮ ᱩᱱᱤ ᱯᱟᱯᱤᱭᱟ ᱢᱟᱱᱰᱤ, ᱱᱚᱣᱟ ᱫᱚ ᱡᱚᱛᱚ ᱦᱚᱲ ᱵᱚᱱ ᱵᱟᱲᱟᱭᱟ, ᱡᱚᱛᱚ ᱦᱚᱲ ᱵᱚᱱ ᱧᱮᱞ ᱟᱠᱟᱫᱟ᱾ ᱩᱱᱤ ᱢᱟᱱᱮ ᱥᱟᱶᱛᱟ ᱨᱮ ᱡᱷᱩᱞᱮ ᱡᱷᱩᱞᱮ ᱤᱭᱟᱹ ᱠᱚᱨᱮ ᱪᱮᱫ ᱥᱚᱵ ᱢᱮᱛᱟ ᱠᱚ, ᱚᱱᱟ ᱵᱟᱹᱧ ᱵᱟᱲᱟᱭᱟ, ᱚᱱᱟ ᱵᱷᱟᱥᱟ ᱫᱚ ᱵᱟᱹᱧ ᱵᱩᱡᱽ ᱫᱟᱲᱮᱭᱟᱜ ᱠᱟᱱᱟ᱾ ᱥᱟᱶᱛᱟᱞᱨᱟ ᱜᱟᱪᱷᱮ ᱜᱟᱪᱷᱮ ᱡᱷᱩᱞᱮ᱾ ᱦᱮᱸ, ᱦᱮᱸ, ᱦᱮᱸ᱾ ᱮᱢᱚᱱ ᱛᱟᱦᱚᱞᱮ ᱱᱤᱛ ᱦᱚᱸ ᱯᱚᱨᱡᱚᱱᱛᱚ ᱱᱚᱜᱼᱚᱭ ᱡᱮ ᱮᱢᱚᱱᱠᱤ ᱨᱚᱵᱤᱱᱫᱨᱚ ᱵᱷᱟᱨᱚᱛᱤ ᱵᱤᱥᱥᱚᱵᱤᱫᱽᱫᱟᱞᱚᱭ ᱨᱮᱦᱚᱸ ᱱᱚᱜᱼᱚ ᱱᱚᱣᱟ ᱜᱷᱚᱴᱚᱱᱟ ᱜᱷᱚᱴᱟᱣ ᱠᱟᱱᱟ᱾ ᱮᱠᱫᱚᱢ, ᱮᱠᱫᱚᱢ, ᱮᱠᱫᱚᱢ᱾ ᱥᱚᱵᱚᱝ ᱡᱟᱫᱚᱵᱯᱩᱨ ᱤᱭᱩᱱᱤᱵᱷᱟᱨᱥᱤᱴᱤ ᱦᱚᱸ ᱦᱩᱭ ᱠᱟᱱᱟ, ᱥᱩᱫᱤᱯ ᱴᱩᱰᱩ ᱮᱭᱥᱚᱵ ᱦᱮᱱᱛᱮᱱ ᱵᱮᱯᱟᱨ᱾ ᱡᱟᱭᱦᱳᱠ, ᱛᱚ ᱯᱨᱚᱛᱛᱮᱠᱴᱤ ᱡᱟᱭᱜᱟ ᱨᱮᱜᱮ ᱦᱚᱸᱜᱼᱚ ᱱᱚᱝᱠᱟ ᱢᱤᱫᱴᱟᱝ ᱢᱮᱱᱴᱟᱞᱤᱴᱤ ᱡᱮ ᱱᱩᱠᱩ ᱥᱚᱢᱯᱨᱚᱫᱟᱭ ᱟᱹᱫᱤᱵᱟᱹᱥᱤ, ᱢᱟᱱᱮ ᱥᱩᱫᱷᱩ ᱟᱵᱚ ᱛᱮᱦᱮᱧ ᱦᱚᱭᱛᱚ ᱯᱟᱯᱤᱭᱟ ᱢᱟᱱᱰᱤ ᱨᱮᱱᱟᱜ ᱠᱟᱛᱷᱟᱧ ᱢᱮᱱᱫᱟ, ᱠᱤᱱᱛᱩ ᱯᱟᱯᱤᱭᱟ ᱢᱟᱱᱰᱤ ᱵᱟᱫ ᱠᱟᱛᱮ ᱦᱚᱸ ᱮᱴᱟᱜ ᱟᱹᱫᱤᱵᱟᱹᱥᱤ ᱠᱚᱣᱟᱜ ᱪᱮᱛᱟᱱ ᱦᱚᱸ ᱱᱚᱝᱠᱟ ᱦᱩᱭᱩᱜ ᱠᱟᱱᱟ᱾ ᱛᱟᱦᱞᱮ ᱟᱵᱚ ᱟᱹᱫᱤᱵᱟᱹᱥᱤ ᱫᱚ ᱦᱚᱸᱜᱼᱚᱭ ᱪᱮᱫᱟᱜ ᱦᱳᱢᱳᱡᱮᱱᱟᱥ ᱵᱚᱱ ᱢᱮᱱᱫᱟ? ᱠᱟᱨᱚᱱ ᱱᱩᱠᱩᱣᱟᱜ ᱢᱚᱫᱽᱫᱷᱮ ᱫᱚ ᱯᱷᱟᱨᱟᱠ ᱠᱷᱩᱵ ᱮᱠᱴᱟ ᱵᱮᱥᱤ ᱫᱚ ᱵᱟᱹᱱᱩᱜᱼᱟ, ᱡᱚᱛᱚ ᱜᱮ ᱯᱨᱚᱠᱨᱤᱛᱤᱨ ᱯᱩᱡᱟᱨᱤ ᱟᱢ ᱫᱚ, ᱟᱹᱫᱤᱵᱟᱹᱥᱤ ᱫᱚ᱾ ᱛᱟᱦᱞᱮ ᱱᱩᱠᱩ ᱫᱚ ᱟᱢ ᱫᱚ ᱪᱤᱠᱟᱛᱮᱢ ᱠᱞᱟᱥᱤᱯᱷᱤᱠᱮᱥᱚᱱ ᱠᱚᱣᱟ? ᱱᱚᱣᱟ ᱫᱚ ᱵᱟᱢ ᱠᱞᱟᱥᱤᱯᱷᱤᱠᱮᱥᱚᱱ ᱫᱟᱲᱮᱭᱟᱜᱼᱟ᱾ ᱚᱛᱷᱚᱪᱚ ᱟᱢ ᱫᱚ ᱪᱷᱩᱣᱟᱹ ᱪᱷᱩᱭᱤ ᱦᱟᱱᱛᱮ ᱱᱟᱛᱮ ᱠᱷᱚᱡ ᱡᱟᱛᱮ ᱱᱚᱣᱟ ᱵᱟᱠᱚ ᱵᱷᱟᱜᱚ ᱠᱚ, ᱢᱤᱫᱴᱟᱝ ᱮᱥᱥᱤ ᱫᱚ ᱯᱩᱨᱟᱹ ᱮᱥᱥᱤ ᱜᱮ, ᱮᱥᱴᱤ ᱫᱚ ᱯᱩᱨᱟᱹ ᱮᱥᱴᱤ ᱜᱮ, ᱥᱚᱢᱚᱜᱨᱚ ᱠᱟᱱᱟ ᱠᱚ᱾ ᱛᱟᱦᱞᱮ ᱱᱩᱠᱩ ᱫᱚ ᱟᱢ ᱫᱚ ᱵᱟᱢ ᱵᱷᱟᱜᱽ ᱫᱟᱲᱮᱭᱟᱠᱚᱣᱟ᱾ ᱥᱮᱭ ᱡᱚᱱᱱᱮ ᱜᱮ ᱢᱮᱱᱫᱟᱭ ᱡᱮ ᱱᱩᱠᱩᱣᱟᱜ ᱵᱷᱟᱜᱽ ᱠᱚᱨᱟᱣ ᱫᱚ ᱴᱷᱤᱠ ᱵᱟᱝ ᱦᱩᱭᱩᱜᱼᱟ᱾ ᱛᱚᱵᱩ ᱢᱤᱫ ᱦᱚᱲ ᱩᱱᱤ ᱵᱟᱹᱧ ᱢᱮᱱ ᱮᱫᱟ, ᱵᱤᱪᱟᱨᱯᱚᱛᱤ ᱢᱤᱛᱛᱟᱞ ᱢᱮᱱ ᱪᱮᱥᱴᱟ ᱞᱮᱫᱟᱭ ᱟᱨᱠᱤ, ᱤᱠᱳᱱᱚᱢᱤᱠᱟᱞᱤ ᱡᱩᱫᱤ ᱠᱚᱨᱟᱣ ᱡᱟᱭ ᱟᱨᱠᱤ, ᱛᱚ ᱚᱱᱟᱴᱟᱜ ᱫᱚ ᱛᱤᱱᱟᱹᱜ ᱜᱷᱟᱹᱲᱤᱡ ᱤᱭᱟᱹ ᱦᱩᱭᱩᱜᱼᱟ, ᱚᱱᱟ ᱜᱮ ᱦᱩᱭᱩᱜ ᱠᱟᱱᱟ ᱵᱮᱯᱟᱨ᱾ ᱠᱟᱨᱚᱱ ᱚᱸᱰᱮ ᱢᱤᱫᱴᱟᱝ ᱡᱤᱱᱤᱥᱤᱧ ᱞᱟᱹᱭᱟᱢ ᱠᱟᱱᱟ, ᱤᱛᱤᱢᱚᱫᱽᱫᱷᱮ ᱟᱵᱚ ᱫᱚ ᱨᱟᱡᱽᱡᱚ ᱥᱚᱨᱠᱟᱨᱮ ᱳᱵᱤᱥᱤ ᱥᱟᱨᱴᱤᱯᱷᱤᱠᱮᱴ ᱮᱢᱟᱜ ᱠᱚ ᱛᱟᱦᱮᱸ ᱯᱨᱟᱭ 12 ᱞᱚᱠᱠᱷᱚ ᱥᱟᱨᱴᱤᱯᱷᱤᱠᱮᱴ ᱠᱮᱱᱥᱮᱞ ᱢᱩᱦᱩᱨᱛᱚ᱾ ᱱᱤᱛᱚᱜ ᱥᱩᱯᱨᱤᱢ ᱠᱳᱨᱴ ᱨᱮ ᱚᱱᱟ 5 ᱞᱚᱠᱠᱷᱚ ᱡᱟᱦᱟᱸ ᱛᱤᱸᱜᱩ ᱟᱠᱟᱱᱟ, 5 ᱞᱚᱠᱠᱷᱚ ᱥᱟᱨᱴᱤᱯᱷᱤᱠᱮᱴ, ᱮᱠᱷᱚᱱᱳ ᱯᱚᱨᱡᱚᱱᱛᱚ 5 ᱞᱚᱠᱠᱷᱚ ᱚᱱᱟ ᱥᱴᱮ ᱚᱨᱰᱟᱨ ᱵᱟᱭ ᱧᱟᱢ ᱠᱟᱫᱟ᱾ ᱥᱩᱛᱚᱨᱟᱝ ᱦᱟᱯᱮᱱ ᱫᱤᱱ ᱨᱮ ᱚᱱᱟ ᱥᱟᱨᱴᱤᱯᱷᱤᱠᱮᱴ ᱵᱟᱹᱛᱤᱞᱚᱜᱼᱟ ᱪᱮᱫ ᱯᱚᱨᱤᱯᱨᱮᱠᱠᱷᱤᱛᱮ, ᱩᱱᱤ ᱠᱳᱱᱳ ᱥᱤᱥᱴᱮᱢ ᱵᱟᱭ ᱢᱟᱱᱟᱣ ᱠᱟᱫᱟᱭ᱾ ᱛᱟᱦᱞᱮ ᱦᱟᱯᱮᱱ ᱫᱤᱱ ᱨᱮ ᱟᱢ ᱡᱮ ᱥᱤᱥᱴᱮᱢᱮ ᱢᱟᱱᱟᱣᱟᱭ ᱱᱩᱭ ᱨᱟᱡᱽᱡᱚ ᱥᱚᱨᱠᱟᱨ, ᱱᱚᱣᱟ ᱫᱚ ᱠᱤᱱᱛᱩ ᱚᱠᱚᱭ ᱦᱚᱸ ᱜᱮᱨᱮᱱᱴᱤ ᱫᱚ ᱵᱟᱠᱚ ᱮᱢ ᱫᱟᱲᱮᱭᱟᱜᱼᱟ᱾ ᱚᱛᱚᱮᱵ ᱱᱩᱭᱟᱜ ᱵᱷᱟᱵᱽᱱᱟ, ᱱᱩᱭᱟᱜ ᱪᱤᱱᱛᱟᱹ ᱵᱷᱟᱵᱽᱱᱟ ᱠᱷᱚᱱ ᱡᱟ ᱢᱚᱱᱮ ᱦᱩᱭᱩᱜ ᱠᱟᱱᱟ, ᱱᱚᱣᱟ ᱡᱟᱦᱟᱸ ᱟᱵᱚᱣᱟᱜ ᱤᱭᱟᱹ, ᱱᱚᱣᱟ ᱠᱨᱤᱢᱤ ᱞᱮᱭᱟᱨ ᱱᱚᱜᱼᱚᱭ ᱠᱚᱱᱥᱮᱯᱴ, ᱱᱚᱣᱟ ᱟᱵᱚᱣᱟᱜ ᱟᱹᱫᱤᱵᱟᱹᱥᱤ ᱠᱷᱮᱛᱨᱮ ᱫᱚ ᱯᱨᱚᱡᱳᱡᱡᱚ ᱦᱚᱣᱟ ᱩᱪᱤᱛ ᱵᱟᱝ ᱠᱟᱱᱟ᱾ ᱚᱛᱚᱮᱵ ᱱᱚᱣᱟ ᱞᱟᱹᱜᱤᱫ ᱡᱟᱦᱟᱸ ᱠᱚᱨᱟᱣ ᱫᱚᱨᱠᱟᱨ ᱛᱟᱵᱚᱱ ᱟᱵᱚ, ᱚᱱᱟ ᱫᱚ ᱟᱵᱚ ᱥᱟᱝᱜᱚᱴᱷᱚᱱᱤᱠ ᱵᱷᱟᱵᱮ ᱦᱚᱸᱵᱚᱱ ᱠᱚᱨᱟᱣ ᱫᱟᱲᱮᱭᱟᱜᱼᱟ᱾ ᱛᱚᱵᱮ ᱤᱛᱤᱢᱚᱫᱽᱫᱷᱮ ᱨᱟᱡᱽᱱᱳᱭᱛᱤᱠ ᱱᱮᱛᱨᱤᱵᱨᱤᱱᱫᱚ ᱦᱚᱸ ᱚᱱᱮᱠ ᱡᱟᱭᱜᱟ ᱨᱮ ᱚᱱᱮᱠ ᱠᱤᱪᱷᱩ ᱠᱚ ᱠᱚᱨᱟᱣ ᱮᱫᱟ᱾ ᱥᱩᱛᱚᱨᱟᱝ ᱱᱚᱰᱮ ᱟᱨ ᱢᱤᱫᱴᱟᱝ ᱵᱤᱥᱚᱭ ᱦᱮᱱᱟᱜᱼᱟ, ᱱᱚᱰᱮ ᱳᱵᱤᱥᱤ ᱨᱮᱱᱟᱜ ᱡᱟᱦᱟᱸ ᱠᱨᱤᱢᱤ ᱞᱮᱭᱟᱨ ᱵᱟᱝ, ᱮᱢᱮᱞᱮ ᱮᱢᱯᱤ ᱫᱚ ᱠᱤᱱᱛᱩ ᱚᱱᱟᱨ ᱢᱚᱫᱽᱫᱷᱮ ᱫᱚ ᱵᱟᱹᱱᱩᱜ ᱠᱚᱣᱟ, ᱚᱱᱛᱚᱨᱵᱷᱩᱠᱛᱚ ᱵᱟᱹᱱᱩᱜ ᱠᱚᱣᱟ᱾ ᱫᱟᱨᱩᱱ ᱡᱤᱱᱤᱥ᱾ ᱢᱟᱱᱮ ᱚᱱᱟ ᱜᱮ ᱦᱩᱭᱩᱜ ᱠᱟᱱᱟ ᱠᱷᱩᱵ, ᱢᱤᱫᱴᱟᱝ ᱡᱤᱱᱤᱥ ᱪᱤᱱᱛᱟᱹᱭ ᱢᱮ, ᱱᱩᱠᱩ ᱫᱚ ᱠᱤᱱᱛᱩ ᱱᱤᱡᱮᱨᱟᱜ ᱠᱚ ᱟᱭᱤᱱ ᱫᱟ, ᱱᱤᱡᱮᱨ ᱞᱟᱹᱜᱤᱫ ᱠᱚ ᱟᱭᱤᱱ ᱫᱟ᱾ ᱡᱟᱦᱟᱸ ᱛᱤᱱᱟᱹᱜ ᱞᱟᱹᱴᱩ ᱞᱟᱹᱴᱩ ᱱᱮᱛᱟ ᱢᱚᱱᱛᱨᱤ ᱠᱚ ᱢᱮᱱ ᱦᱚᱪᱚᱭᱟ ᱡᱮ ᱤᱧ ᱫᱚ ᱢᱟᱱᱩᱥ ᱞᱟᱹᱜᱤᱫ, ᱡᱟᱱᱜᱚᱱᱮᱨ ᱡᱚᱱᱱᱮ, ᱥᱟᱶᱛᱟ ᱞᱟᱹᱜᱤᱫ, ᱚᱠᱚᱭ ᱦᱚᱸ ᱵᱟᱠᱚ ᱪᱤᱱᱛᱟᱹᱭᱟ᱾ ᱵᱟᱠᱷᱟᱡ ᱫᱚ ᱱᱤᱛ ᱦᱚᱸ 2 ᱴᱟᱠᱟ 4 ᱴᱟᱠᱟ ᱛᱮ ᱥᱟᱝᱥᱚᱫ ᱨᱮ ᱵᱤᱱᱟᱹ ᱯᱚᱭᱥᱟ ᱛᱮᱠᱚ ᱡᱚᱢᱟ᱾ ᱱᱤᱛᱚᱜ ᱪᱤᱱᱛᱟᱹᱭ ᱢᱮ, 2 ᱴᱟᱠᱟ, 4 ᱴᱟᱠᱟ, 6 ᱴᱟᱠᱟ, ᱡᱟᱦᱟᱸ ᱵᱟᱡᱟᱨ ᱨᱮ ᱟᱢ ᱢᱟᱝᱥᱚ ᱵᱷᱟᱛ ᱠᱷᱮᱛᱮ ᱜᱮᱞᱮ ᱢᱚᱱᱮ ᱠᱚᱢ 350 ᱴᱟᱠᱟ ᱞᱟᱜᱟᱣ ᱢᱮᱭᱟ, 300 ᱴᱟᱠᱟ ᱞᱟᱜᱟᱣ ᱢᱮᱭᱟ, ᱩᱱᱠᱩ ᱵᱚᱲᱚ ᱡᱳᱨ 50 ᱴᱟᱠᱟ, 60 ᱴᱟᱠᱟ ᱛᱮᱠᱚ ᱡᱚᱢ ᱮᱫᱟ᱾ ᱟᱨ ᱵᱟᱫ ᱵᱟᱹᱠᱤ ᱴᱟᱠᱟ ᱪᱮᱫ? ᱟᱢ ᱟᱨ ᱤᱧ ᱟᱞᱟᱝ ᱯᱨᱚᱛᱛᱮᱠ ᱫᱤᱱ ᱡᱟᱦᱟᱱᱟᱜ ᱡᱤᱱᱤᱥ ᱞᱟᱝ ᱠᱤᱨᱤᱧ ᱮᱫᱟ, ᱡᱤᱮᱥᱴᱤ, ᱥᱤᱮᱥᱴᱤ ᱮᱢ ᱮᱢ ᱛᱮ ᱟᱞᱟᱝ ᱚᱵᱚᱥᱛᱷᱟ ᱠᱷᱟᱨᱟᱯᱚᱜ ᱠᱟᱱ ᱛᱟᱞᱟᱝᱟ, ᱚᱱᱟ ᱴᱟᱠᱟ ᱛᱮ ᱚᱱᱟ ᱚᱸᱰᱮ ᱥᱟᱵᱥᱤᱰᱤ ᱠᱚ ᱮᱢᱟ ᱠᱚ ᱠᱟᱱᱟ᱾ ᱪᱤᱱᱛᱟᱹ ᱫᱟᱲᱮᱭᱟᱜ ᱢᱮ᱾ ᱩᱱᱠᱩᱣᱟᱜ ᱠᱳᱱᱳ ᱴᱟᱠᱟ ᱵᱟᱹᱱᱩᱜᱼᱟ, ᱠᱳᱱᱳ, ᱟᱢ 5 ᱴᱟᱠᱟᱢ ᱨᱳᱡᱽᱜᱟᱨ ᱞᱮᱠᱷᱟᱡ, 6 ᱴᱟᱠᱟᱢ ᱨᱳᱡᱽᱜᱟᱨ ᱞᱮᱠᱷᱟᱡ, ᱚᱱᱟ ᱨᱮᱱᱟᱜ ᱴᱮᱠᱥ ᱞᱟᱜᱟᱣ ᱢᱮᱭᱟ᱾ ᱠᱤᱱᱛᱩ ᱩᱱᱠᱩ 80,000, 90,000 ᱠᱟᱛᱮ ᱢᱟᱭᱱᱮ ᱧᱟᱢ ᱠᱟᱫᱟ, ᱠᱳᱱᱳ ᱴᱮᱠᱥ ᱵᱟᱝ ᱞᱟᱜᱟᱜᱼᱟ᱾ ᱛᱟᱦᱞᱮ ᱱᱩᱠᱩ ᱡᱟᱦᱟᱸ ᱛᱤᱱᱟᱹᱜ ᱠᱚ ᱪᱟᱞᱟᱣ ᱟᱠᱟᱱᱟ ᱚᱸᱰᱮ, 3%, 4% ᱦᱚᱲ, ᱚᱸᱰᱮ ᱡᱮ ᱵᱨᱟᱦᱢᱚᱱᱱᱚᱵᱟᱫ, ᱢᱚᱱᱩᱵᱟᱫᱤ ᱡᱟᱦᱟᱸ ᱠᱚ ᱡᱤᱱᱤᱥ ᱠᱚ ᱵᱚᱱ ᱢᱮᱱᱟ ᱟᱨᱠᱤ, ᱱᱩᱠᱩ ᱫᱚᱠᱚ ᱪᱤᱠᱟᱭᱮᱫᱟ? ᱱᱩᱠᱩ ᱫᱚ ᱟᱠᱚ ᱞᱟᱹᱜᱤᱫ, ᱟᱠᱚ ᱞᱟᱹᱜᱤᱫ᱾ ᱛᱟᱦᱞᱮ ᱱᱩᱱᱟᱹᱜ ᱡᱩᱫᱤ ᱟᱯᱮ ᱩᱱᱟᱹᱜ ᱯᱮ ᱵᱩᱡᱽ ᱠᱮᱭᱟ, ᱛᱟᱦᱞᱮ ᱚᱱᱟ ᱫᱚ ᱪᱮᱫᱟᱜ ᱵᱟᱯᱮ ᱛᱩᱞᱟᱹᱣ ᱮᱫᱟ? ᱟᱯᱮ ᱫᱚ ᱥᱚᱵ ᱠᱤᱪᱷᱩ ᱛᱮᱯᱮ ᱯᱷᱨᱤ ᱯᱮ ᱦᱟᱛᱟᱣ ᱮᱫᱟ ᱟᱨ ᱦᱚᱲ ᱫᱚ ᱡᱚᱛᱚ ᱦᱚᱲ ᱯᱮ ᱮᱢ ᱦᱚᱪᱚᱭᱮᱫ ᱠᱚᱣᱟ᱾ ᱞᱟᱹᱴᱩ ᱞᱟᱹᱴᱩ ᱥᱤᱞᱯᱚᱯᱚᱛᱤ, ᱦᱚᱸᱜᱼᱚᱭ ᱡᱮ ᱟᱵᱚ ᱵᱟᱵᱚᱱ ᱠᱚᱨᱯᱳᱨᱮᱴ ᱫᱩᱱᱤᱭᱟᱹ ᱵᱟᱵᱚᱱ ᱢᱮᱱᱟ, ᱛᱟᱦᱞᱮ ᱱᱩᱠᱩ ᱠᱚᱨᱯᱳᱨᱮᱴ ᱫᱩᱱᱤᱭᱟᱹ ᱨᱮᱫᱚ ᱱᱩᱠᱩ ᱫᱚ ᱪᱮᱫ? ᱱᱩᱠᱩ ᱫᱚ ᱟᱢ ᱫᱚ ᱦᱟᱡᱟᱨ ᱦᱟᱡᱟᱨ ᱠᱳᱴᱤ ᱠᱳᱴᱤ ᱴᱟᱠᱟ ᱞᱳᱱ ᱮᱢ ᱮᱢᱟ ᱠᱚ ᱠᱟᱱᱟ, ᱟᱨ ᱱᱩᱠᱩ ᱡᱮᱠᱳᱱᱳ ᱦᱚᱲ ᱡᱚᱠᱷᱚᱱ 1 ᱞᱟᱠᱷ ᱴᱟᱠᱟ ᱞᱳᱱ ᱮᱢ ᱮᱢᱟᱭ ᱠᱟᱱᱟ, ᱩᱱᱤ ᱫᱚ ᱜᱚᱞᱟᱭ ᱜᱟᱢᱪᱷᱟ ᱟᱛᱮ ᱟᱢ ᱫᱚᱢ ᱟᱹᱫᱟᱹᱭ ᱠᱟᱱᱟ, ᱟᱨ ᱩᱱᱤ ᱥᱚᱢᱚᱭ ᱫᱚᱢ ᱢᱮᱱ ᱠᱮᱫᱟ, "ᱵᱟᱝ, ᱩᱱᱤᱭᱟᱜ ᱫᱚ ᱚᱥᱩᱵᱤᱫᱷᱟ ᱦᱮᱱᱟᱜ, ᱩᱱᱤᱭᱟᱜ ᱫᱚ ᱴᱟᱠᱟ ᱫᱚ ᱢᱩᱠᱩᱵ ᱮᱱᱟ᱾" ᱠᱨᱤᱢᱤ ᱞᱮᱭᱟᱨ ᱤᱫᱤ ᱠᱟᱛᱮᱫ ᱜᱚᱢᱠᱮ, ᱮᱴᱟᱜ ᱮᱴᱟᱜ ᱥᱴᱮᱴ ᱨᱮ ᱱᱚᱣᱟ ᱱᱤᱭᱮᱛᱮ ᱡᱟᱦᱟᱸᱭ ᱠᱚ ᱞᱤᱰᱟᱨᱥ ᱢᱮᱱᱟᱜ ᱠᱚᱣᱟ, ᱨᱟᱡᱽᱱᱳᱭᱛᱤᱠ ᱞᱤᱰᱟᱨᱥ ᱮᱢ ᱢᱮᱱ ᱟᱨ ᱥᱟᱢᱟᱡᱤᱠ ᱞᱤᱰᱟᱨᱥ ᱮᱢ ᱢᱮᱱ, ᱟᱵᱚ ᱡᱷᱟᱲᱠᱷᱚᱸᱰ ᱟᱨ ᱯᱚᱥᱪᱤᱢ ᱵᱟᱝᱞᱟ ᱵᱟᱫ ᱠᱟᱛᱮᱫ ᱥᱮ ᱩᱲᱤᱥᱥᱟ ᱦᱚᱸ ᱵᱟᱫ ᱠᱟᱛᱮᱫ ᱮᱴᱟᱜ ᱮᱴᱟᱜ ᱥᱴᱮᱴ ᱫᱚ, ᱡᱟᱦᱟᱸ ᱫᱚ ᱢᱚᱫᱽᱫᱷᱚ ᱯᱨᱚᱫᱮᱥ, ᱡᱟᱦᱟᱸ ᱫᱚ ᱨᱟᱡᱚᱥᱛᱷᱟᱱ, ᱡᱟᱦᱟᱸ ᱫᱚ ᱢᱚᱦᱟᱨᱟᱥᱴᱨᱚ, ᱡᱟᱦᱟᱸ ᱫᱚ ᱤᱭᱩᱯᱤ, ᱱᱚᱣᱟ ᱠᱚᱨᱮᱱ ᱠᱚ ᱟᱹᱫᱤᱵᱟᱹᱥᱤ ᱜᱟᱛᱟᱠ ᱨᱮᱱ ᱦᱚᱲ ᱥᱮ ᱮᱥᱴᱤ ᱮᱥᱥᱤ ᱜᱟᱛᱟᱠ ᱨᱮᱱ ᱦᱚᱲ ᱱᱩᱠᱩ ᱠᱚ ᱯᱨᱚᱛᱤᱵᱟᱫ ᱮᱫᱟ᱾ ᱢᱮᱱᱠᱷᱟᱱ ᱯᱚᱥᱪᱤᱢ ᱵᱟᱝᱞᱟ ᱨᱮ ᱱᱤᱛ ᱫᱷᱟᱹᱨᱤᱡ ᱛᱷᱤᱨ ᱛᱷᱟᱨ᱾ ᱟᱵᱚᱣᱟᱜ ᱪᱮᱫ ᱪᱤᱠᱟ ᱨᱮᱱᱟᱜ ᱢᱮᱱᱟᱜᱼᱟ ᱱᱤᱛ? ᱱᱤᱛᱚᱜ ᱯᱚᱥᱪᱤᱢ ᱵᱟᱝᱞᱟ ᱨᱮ ᱛᱷᱤᱨ ᱛᱷᱟᱨ ᱦᱮᱱᱟᱜ ᱠᱚᱣᱟ, ᱦᱚᱭᱛᱚ ᱞᱟᱦᱟ ᱛᱮᱫᱚ ᱵᱟᱠᱚ ᱢᱮᱱᱮᱫ ᱛᱟᱦᱮᱸᱫ, ᱵᱟᱝᱞᱟ ᱡᱟᱦᱟᱸᱭ ᱪᱤᱱᱛᱟᱹᱭᱟ ᱵᱷᱟᱨᱚᱛ ᱵᱚᱨᱥᱚ ᱯᱚᱨᱮ ᱪᱤᱱᱛᱟᱹᱭᱟ᱾ ᱱᱤᱛᱚᱜ ᱫᱚ ᱦᱩᱭ ᱠᱟᱱᱟ ᱵᱷᱟᱨᱚᱛ ᱵᱚᱨᱥᱚ ᱡᱟᱦᱟᱸᱭ ᱠᱚ ᱪᱤᱱᱛᱟᱹᱭᱮᱫᱟ, ᱵᱟᱝᱞᱟ ᱫᱚ ᱛᱟᱨᱯᱚᱨᱮ ᱠᱚ ᱪᱤᱱᱛᱟᱹᱭᱮᱫᱟ᱾ ᱚᱱᱠᱟ ᱚᱵᱚᱥᱛᱷᱟ ᱦᱩᱭ ᱠᱟᱱ ᱛᱟᱵᱚᱱᱟ᱾ ᱪᱮᱫᱟᱜ ᱦᱩᱭ ᱠᱟᱱᱟ? ᱟᱵᱚᱨᱮᱱ ᱥᱟᱱᱛᱟᱲ ᱡᱟᱦᱟᱸᱭ ᱮᱢᱮᱞᱮ, ᱮᱢᱯᱤ ᱦᱮᱱᱟᱜ ᱠᱚᱣᱟ, ᱩᱱᱠᱩ ᱫᱚ ᱠᱳᱱᱳ ᱱᱟ ᱠᱳᱱᱳ ᱫᱟᱨᱟ ᱱᱤᱭᱚᱱᱛᱨᱤᱛᱚ, ᱢᱟᱱᱮ ᱠᱳᱱᱳ ᱠᱳᱱᱳ, ᱢᱟᱱᱮ ᱡᱟᱦᱟᱸᱭᱟᱜ ᱥᱚᱨᱠᱟᱨ ᱮᱱᱮ ᱩᱱᱤᱭᱟᱜ ᱫᱟᱨᱟ ᱱᱤᱭᱚᱱᱛᱨᱤᱛᱚ᱾ ᱱᱩᱠᱩ ᱫᱚ ᱡᱚᱛᱚᱠᱷᱚᱱ ᱵᱟᱝ ᱪᱮᱛᱟᱱ ᱠᱷᱚᱱ ᱠᱚ ᱧᱟᱢᱟ, ᱛᱚᱛᱚᱠᱷᱚᱱ ᱯᱚᱨᱡᱚᱱᱛᱚ ᱚᱨᱰᱟᱨ ᱩᱱᱠᱩ ᱫᱚ ᱵᱟᱠᱚ ᱜᱟᱨᱡᱟᱣ ᱫᱟᱲᱮᱭᱟᱜᱼᱟ, ᱵᱟᱠᱚ ᱪᱤᱨᱞᱟᱹᱣ ᱫᱟᱲᱮᱭᱟᱜᱼᱟ᱾ ᱥᱩᱛᱚᱨᱟᱝ ᱟᱵᱚ ᱫᱚ ᱥᱟᱫᱷᱤᱱ ᱪᱤᱱᱛᱟ ᱵᱷᱟᱵᱽᱱᱟ ᱨᱮᱱ ᱦᱚᱲ ᱠᱟᱱᱟ ᱵᱚᱱ᱾ ᱟᱵᱚᱣᱟᱜ ᱢᱚᱱᱮ ᱦᱩᱭᱩᱜ ᱠᱟᱱᱟ ᱱᱚᱣᱟ ᱫᱚ ᱟᱵᱚᱣᱟᱜ ᱠᱷᱮᱛᱨᱮ ᱠᱷᱚᱛᱤ ᱦᱩᱭ ᱫᱟᱲᱮᱭᱟᱜᱼᱟ, ᱚᱛᱚᱮᱵ ᱱᱚᱣᱟ ᱵᱤᱨᱩᱫᱷ ᱟᱵᱚᱣᱟᱜ ᱫᱚ ᱞᱟᱲᱦᱟᱣ ᱫᱚᱨᱠᱟᱨ ᱛᱟᱭ᱾ ᱤᱛᱤᱢᱚᱫᱽᱫᱷᱮ ᱡᱟᱦᱟᱸ ᱠᱚᱨᱟᱣ ᱫᱚᱨᱠᱟᱨ ᱦᱩᱭᱩᱜ ᱠᱟᱱᱟ, ᱢᱤᱫᱴᱟᱝ ᱢᱤᱴᱤᱝ ᱯᱷᱤᱴᱤᱝ ᱠᱚᱨᱟᱣ ᱠᱟᱛᱮ, ᱯᱨᱚᱭᱳᱡᱚᱱ ᱦᱚᱸ ᱞᱮᱠᱟ ᱤᱭᱩᱯᱷᱟ ᱨᱮᱦᱚᱸ ᱵᱤᱥᱚᱭ ᱛᱮ ᱨᱟᱠᱟᱵ ᱦᱩᱭᱩᱜᱼᱟ᱾ ᱤᱭᱩᱯᱷᱟ ᱨᱮ ᱨᱟᱠᱟᱵ ᱠᱟᱛᱮ ᱱᱚᱣᱟ ᱥᱚᱨᱟᱥᱚᱨᱤ ᱢᱤᱫᱴᱟᱝ ᱡᱤᱱᱤᱥ ᱦᱩᱭᱩᱜᱼᱟ, ᱥᱩᱯᱨᱤᱢ ᱠᱳᱨᱴ ᱴᱷᱮᱱ ᱢᱤᱫᱴᱟᱝ ᱟᱵᱚ ᱱᱚᱣᱟ ᱥᱚᱝᱜᱚᱴᱷᱚᱱ ᱠᱷᱚᱱ ᱪᱤᱴᱷᱤ ᱵᱚᱱ ᱮᱢ ᱫᱟᱲᱮᱭᱟᱜᱼᱟ, ᱚᱛᱷᱚᱵᱟ ᱱᱚᱣᱟ ᱨᱮᱱᱟᱜ ᱞᱟᱨᱡᱟᱨ ᱵᱮᱧᱪ ᱨᱮ ᱡᱟᱛᱮ ᱤᱭᱟᱹ ᱦᱩᱭᱩᱜ, ᱢᱟᱱᱮ ᱚᱱᱟ ᱦᱚᱸᱵᱚᱱ ᱠᱚᱨᱟᱣ ᱫᱟᱲᱮᱭᱟᱜᱼᱟ᱾ ᱵᱟᱠᱷᱟᱡ ᱟᱢ ᱫᱚ ᱥᱚᱨᱟᱥᱚᱨᱤ ᱤᱭᱟᱹ ᱛᱮᱦᱚᱸᱢ ᱪᱮᱞᱮᱧᱡᱽ ᱫᱟᱲᱮᱭᱟᱜᱼᱟ ᱟᱨᱠᱤ᱾ ᱠᱤᱱᱛᱩ ᱚᱱᱟ ᱴᱟᱠᱟ ᱯᱚᱭᱥᱟ ᱨᱮᱱᱟᱜ ᱮᱠᱴᱟ ᱵᱮᱯᱟᱨ ᱦᱮᱱᱟᱜᱼᱟ ᱛᱚ, ᱩᱱᱟᱹᱜ ᱫᱷᱟᱹᱨᱤᱡ ᱫᱚ ᱵᱟᱵᱚᱱ ᱫᱟᱲᱮᱭᱟᱜᱼᱟ᱾ ᱠᱤᱱᱛᱩ ᱡᱟᱦᱟᱸᱭ ᱠᱚ ᱱᱚᱣᱟ ᱠᱚ ᱠᱚᱨᱟᱣ ᱮᱫᱟ, ᱡᱟᱦᱟᱸᱭ ᱠᱚ ᱵᱤᱨᱳᱫᱷᱤᱛᱟᱭᱮᱫᱟ, ᱩᱱᱠᱩᱣᱟᱜ ᱦᱚᱸ ᱢᱤᱫᱴᱟᱝ ᱜᱮ ᱵᱚᱠᱛᱚᱵᱵᱚ, ᱡᱟᱦᱟᱸᱭ ᱥᱩᱯᱨᱤᱢ ᱠᱳᱨᱴ ᱨᱮᱱ ᱵᱤᱪᱟᱨᱯᱚᱛᱤ ᱠᱚ ᱱᱤᱭᱳᱜᱽ ᱟᱠᱟᱫ ᱠᱚᱣᱟ, ᱚᱸᱰᱮ ᱦᱚᱸ ᱠᱤᱱᱛᱩ ᱠᱳᱱᱳ ᱨᱤᱡᱟᱨᱵᱷᱮᱥᱚᱱ ᱛᱮᱫᱚ ᱵᱟᱠᱚ ᱱᱤᱭᱳᱜᱽ ᱟᱠᱟᱫ ᱠᱚᱣᱟ᱾ ᱚᱸᱰᱮ ᱫᱚ ᱠᱤᱱᱛᱩ ᱠᱚᱞᱮᱡᱤᱭᱟᱢ ᱩᱱᱠᱩᱣᱟᱜ ᱢᱤᱫᱴᱟᱝ ᱯᱚᱫᱽᱫᱷᱚᱛᱤ ᱦᱮᱱᱟᱜᱼᱟ, ᱡᱟᱦᱟᱸᱭᱟᱜ ᱢᱚᱱᱮ ᱦᱩᱭᱩᱜ ᱠᱟᱱᱟ ᱱᱩᱭ ᱫᱚ ᱱᱚᱝᱠᱟ᱾ ᱢᱟᱱᱮ ᱵᱚᱝᱥᱚ ᱯᱚᱨᱚᱢᱯᱚᱨᱟ, ᱢᱟᱱᱮ ᱚᱱᱟ ᱫᱚ ᱵᱚᱝᱥᱚ ᱯᱚᱨᱚᱢᱯᱚᱨᱟ ᱪᱟᱹᱞᱩᱜᱼᱟ᱾ ᱦᱮᱸ, ᱵᱚᱝᱥᱚ ᱤᱧ ᱡᱟᱡᱽ ᱠᱟᱹᱱᱟᱹᱧ, ᱤᱧ ᱨᱮᱱ ᱜᱤᱫᱽᱨᱟᱹ ᱡᱟᱡᱚᱜᱼᱟᱭ᱾ ᱛᱟᱦᱞᱮ ᱟᱢ ᱫᱚ ᱚᱱᱟ ᱠᱚ, ᱚᱱᱟᱜᱤᱧ ᱢᱮᱱᱮᱫ ᱛᱟᱦᱮᱸᱫ ᱡᱮ ᱮᱢᱮᱞᱮ, ᱮᱢᱯᱤ ᱵᱟ ᱮᱴᱟᱜ ᱠᱚᱫᱚ ᱱᱤᱡᱮᱨ ᱡᱟᱭᱜᱟ ᱫᱚ ᱥᱩᱵᱤᱫᱷᱟ ᱢᱚᱛᱚ ᱠᱚ ᱫᱚᱦᱚ ᱟᱠᱟᱫᱟ᱾ ᱟᱨ ᱡᱚᱛᱚ ᱡᱟᱦᱟᱸ ᱛᱤᱱᱟᱹᱜ ᱫᱩᱱᱤᱭᱟᱹ ᱨᱮᱱᱟᱜ ᱟᱭᱤᱱ ᱠᱟᱹᱱᱩᱱ ᱡᱚᱛᱚ ᱦᱩᱭᱩᱜ ᱠᱟᱱᱟ ᱥᱟᱫᱷᱟᱨᱚᱱ ᱦᱚᱲᱟᱜ ᱪᱮᱛᱟᱱ ᱨᱮ ᱟᱭᱤᱱ ᱠᱟᱹᱱᱩᱱ ᱞᱟᱹᱜᱩᱜ ᱠᱟᱱᱟ᱾ ᱟᱵᱚ ᱡᱩᱫᱤ ᱥᱚᱛᱛᱤᱠᱟᱨᱮ ᱥᱴᱮᱴᱤᱥᱴᱤᱠ ᱵᱚᱱ ᱧᱮᱞᱟ, ᱟᱵᱚᱣᱟᱜ ᱡᱮ ᱱᱚᱜᱼᱚᱭ 6% ᱡᱟᱦᱟᱸ ᱠᱚᱨᱮ ᱟᱵᱚᱣᱟᱜ ᱨᱤᱡᱟᱨᱵᱷᱮᱥᱚᱱ ᱮᱱᱟ ᱵᱟ ᱥᱮᱱᱴᱨᱟᱞ ᱨᱮ 7.5% ᱢᱮᱱᱟᱜᱼᱟ, ᱱᱚᱣᱟ ᱦᱚᱸ ᱠᱤᱱᱛᱩ ᱟᱭᱢᱟ ᱟᱭᱢᱟ ᱡᱟᱭᱜᱟ ᱨᱮ ᱮᱠᱷᱚᱱᱳ ᱯᱚᱨᱡᱚᱱᱛᱚ ᱯᱷᱩᱞᱯᱷᱤᱞ ᱵᱟᱠᱚ ᱠᱚᱨᱟᱣ ᱫᱟᱲᱮ ᱟᱠᱟᱫᱟ᱾ ᱛᱟᱦᱞᱮ ᱟᱵᱚᱣᱟᱜ ᱵᱚᱠᱛᱚᱵᱵᱚ ᱱᱤᱭᱟᱹ ᱜᱮ, ᱡᱩᱫᱤ ᱛᱟᱭ ᱜᱮ ᱦᱩᱭᱩᱜᱼᱟ, ᱛᱟᱦᱞᱮ ᱟᱜᱮ ᱨᱤᱡᱟᱨᱵᱷᱮᱥᱚᱱ ᱤᱧ 100% ᱤᱢᱟᱹᱧ ᱢᱮ, ᱛᱟᱨᱯᱚᱨᱮ ᱛᱚ ᱟᱢ ᱫᱚ ᱤᱧᱟᱹᱝ ᱤᱭᱟᱹ ᱫᱚ ᱟᱢ ᱫᱚᱢ ᱠᱚᱨᱟᱣᱟ᱾ ᱟᱢ ᱫᱚ ᱤᱧᱟᱹᱝ ᱠᱞᱟᱥᱤᱯᱷᱤᱠᱮᱥᱚᱱ ᱮᱢ ᱠᱚᱨᱟᱣᱟ? ᱟᱜᱟᱨ ᱨᱤᱡᱟᱨᱵᱷᱮᱥᱚᱱ ᱜᱮ ᱵᱟᱢ ᱮᱢᱟ ᱫᱤᱧᱟ᱾ ᱟᱵᱚ ᱚᱱᱟ ᱚᱱᱮᱠ ᱡᱟᱭᱜᱟ ᱨᱮᱵᱚᱱ ᱧᱮᱞᱟ᱾ ᱟᱢ ᱡᱩᱫᱤᱢ ᱧᱮᱞᱟ ᱥᱩᱯᱨᱤᱢ ᱠᱳᱨᱴ ᱨᱮ, ᱮᱴᱟᱜ ᱮᱴᱟᱜ ᱥᱴᱮᱴ ᱨᱮ ᱠᱷᱚᱱ ᱠᱚ ᱦᱚᱦᱚ ᱠᱟᱫᱟ 21 ᱛᱟᱹᱨᱤᱠᱷ ᱵᱷᱟᱨᱚᱛ ᱵᱚᱱᱫ, ᱱᱚᱣᱟ ᱵᱤᱨᱩᱫᱽ ᱨᱮ, ᱱᱚᱣᱟ ST SC reservation ᱪᱮᱛᱟᱱ ᱨᱮ ᱠᱨᱤᱢᱤ ᱞᱮᱭᱟᱨ, ᱱᱚᱣᱟ ᱵᱤᱨᱩᱫᱽ ᱨᱮ ᱵᱷᱟᱨᱚᱛ ᱵᱚᱱᱫ 21 ᱛᱟᱹᱨᱤᱠᱷ ᱨᱮ᱾ ᱟᱫᱚ ᱤᱭᱩᱯᱷᱟ ᱯᱟᱥᱴᱟ ᱥᱮᱫ ᱠᱷᱚᱱ ᱥᱮ ᱥᱤᱰᱩᱞ ᱴᱨᱟᱭᱤᱵ ᱣᱮᱞᱯᱷᱮᱭᱟᱨ ᱮᱥᱳᱥᱤᱭᱮᱥᱚᱱ ᱯᱟᱥᱴᱟ ᱥᱮᱫ ᱠᱷᱚᱱᱟᱜ ᱪᱮᱫ ᱠᱚᱠᱚ ᱪᱤᱱᱛᱟᱹ ᱵᱷᱟᱵᱽᱱᱟᱭᱮᱫ ᱛᱟᱵᱚᱱᱟ? ᱱᱚᱣᱟ ᱮᱠᱫᱚᱢ ᱪᱤᱱᱛᱟᱹ ᱵᱷᱟᱵᱽᱱᱟ ᱨᱮᱱᱟᱜ ᱵᱤᱥᱚᱭ ᱠᱟᱱ ᱜᱮᱭᱟ᱾ ᱱᱚᱣᱟ ᱫᱚ ᱪᱤᱱᱛᱟᱹ ᱜᱮ ᱦᱩᱭᱩᱜ ᱛᱟᱵᱚᱱᱟ᱾ 21 ᱛᱟᱹᱨᱤᱠᱷ ᱨᱮ, ᱛᱟᱨ ᱟᱜᱮ ᱡᱩᱫᱤ ᱥᱚᱢᱵᱷᱚᱵ ᱦᱩᱭᱩᱜᱼᱟ, ᱫᱮᱠᱷᱤ ᱜᱩᱜᱩᱞ ᱢᱤᱴ ᱛᱮ ᱜᱟᱞᱢᱟᱨᱟᱣ ᱠᱟᱛᱮ, ᱯᱨᱚᱭᱳᱡᱚᱱ ᱦᱩᱭ ᱞᱮᱱᱠᱷᱟᱱ 21 ᱛᱟᱹᱨᱤᱠᱷ ᱨᱮᱱᱟᱜ ᱡᱟᱦᱟᱸ ᱠᱚ ᱵᱚᱱᱫ ᱠᱚ ᱰᱟᱠᱟᱣ ᱠᱟᱫᱟ, ᱚᱱᱟ ᱥᱚᱢᱚᱨᱛᱷᱚᱱ ᱛᱮᱜᱮ ᱟᱵᱚ ᱦᱚᱸ ᱱᱚᱰᱮ ᱵᱚᱱ ᱵᱚᱱᱫ ᱵᱚᱱ ᱦᱚᱦᱚ ᱫᱟᱲᱮᱭᱟᱜᱼᱟ ᱥᱮ ᱵᱟᱝ, ᱱᱚᱣᱟ ᱮᱠᱴᱩ ᱟᱞᱳᱪᱚᱱᱟ ᱞᱮᱜᱮ ᱵᱚᱱ᱾ ᱠᱟᱨᱚᱱ ᱱᱚᱣᱟ ᱫᱚ ᱤᱧᱟᱹᱝ ᱵᱮᱯᱟᱨ ᱛᱚ ᱵᱟᱝ ᱠᱟᱱᱟ, ᱡᱚᱛᱚ ᱦᱚᱲᱟᱜ ᱵᱮᱯᱟᱨ ᱠᱟᱱᱟ᱾ ᱡᱚᱛᱚ ᱦᱚᱲ ᱥᱟᱱᱟᱢ ᱛᱮ ᱟᱞᱳᱪᱚᱱᱟ ᱠᱟᱛᱮ, ᱱᱚᱣᱟ ᱨᱮᱱᱟᱜ ᱵᱷᱟᱞᱤ ᱢᱚᱱᱫᱚ ᱵᱤᱪᱟᱹᱨ ᱠᱟᱛᱮ, ᱱᱚᱣᱟ ᱠᱚ ᱢᱮᱱ ᱵᱟᱲᱟ ᱠᱟᱛᱮ, ᱱᱚᱣᱟ ᱫᱚ ᱟᱵᱚ ᱵᱚᱱ ᱥᱚᱢᱚᱨᱛᱷᱚᱱᱟ᱾ ᱟᱨ ᱩᱱ ᱦᱤᱞᱳᱜ ᱡᱩᱫᱤ ᱵᱟᱵᱚᱱ ᱥᱚᱢᱚᱨᱛᱷᱚᱱ ᱫᱟᱲᱮ ᱨᱮᱦᱚᱸ, ᱵᱟ ᱢᱤᱴᱤᱝ ᱠᱚ ᱡᱩᱫᱤ ᱵᱟᱵᱚᱱ ᱠᱚᱨᱟᱣ ᱫᱟᱲᱮᱭᱟᱜᱼᱟ, ᱯᱚᱨᱚᱵᱚᱨᱛᱤ ᱯᱚᱨᱡᱟᱭ ᱨᱮ ᱟᱵᱚ ᱱᱚᱣᱟ ᱱᱤᱭᱮ ᱫᱚ ᱵᱮᱵᱚᱥᱛᱷᱟ ᱵᱟ ᱟᱵᱚ ᱵᱚᱱ ᱴᱮᱠᱟᱯᱟ ᱟᱨᱠᱤ ᱱᱚᱣᱟ ᱠᱚ ᱫᱟᱭᱤᱛᱛᱚ᱾ ᱮᱠᱟᱞ, ᱮᱠᱟᱞ, ᱮᱠᱟᱞ᱾ ᱮᱵᱚᱝ ᱱᱚᱣᱟ ᱫᱚ ᱯᱚᱨᱤᱥᱠᱟᱨ ᱢᱚᱱᱮ ᱞᱮᱠᱟ ᱡᱮ ᱥᱚᱝᱜᱚᱴᱷᱚᱱ ᱜᱚᱛᱚ ᱵᱷᱟᱵᱮ ᱦᱳᱠ, ᱱᱚᱣᱟ ᱤᱭᱟᱹᱛᱮ ᱡᱟ ᱵᱩᱡᱽ ᱟᱠᱟᱱᱟ, ᱡᱟ ᱯᱟᱲᱦᱟᱣ ᱠᱟᱛᱮ ᱞᱮ ᱵᱩᱡᱽ ᱟᱠᱟᱫᱟ, ᱤᱧ ᱡᱚᱛᱚ ᱴᱩᱠᱩᱧ ᱵᱩᱡᱽ ᱟᱠᱟᱫᱟ, ᱟᱨᱚ ᱮᱴᱟᱜ ᱦᱚᱲ ᱠᱚ ᱯᱟᱲᱦᱟᱣᱮᱫ ᱛᱟᱵᱚᱱᱟ, ᱡᱚᱛᱚ ᱠᱚ ᱩᱠᱤᱞ ᱠᱚᱦᱚᱸ ᱯᱟᱲᱦᱟᱣ ᱢᱮᱱ ᱦᱩᱭ ᱟᱠᱟᱱᱟ, ᱡᱟᱛᱮ ᱵᱩᱡᱽ ᱟᱠᱟᱱᱟ, ᱛᱟᱛᱮ ᱫᱚ ᱢᱤᱫ ᱠᱟᱛᱷᱟ ᱨᱮᱫᱚ ᱱᱚᱣᱟ ᱫᱚ ᱟᱵᱚ ᱫᱚᱵᱚᱱ ᱚᱯᱳᱡᱽ ᱮᱫᱟ, ᱢᱟᱱᱮ ᱱᱚᱣᱟ ᱵᱤᱨᱩᱫᱽ ᱨᱮ ᱫᱚ ᱟᱱᱫᱳᱞᱚᱱ ᱫᱚ ᱵᱚᱱ ᱪᱟᱞᱟᱜ ᱠᱟᱱᱟ᱾ ᱱᱤᱭᱟᱹ ᱴᱩᱠᱩ ᱢᱚᱴᱟᱢᱩᱴᱤ ᱯᱚᱨᱤᱥᱠᱟᱨ ᱵᱟᱲᱟᱭ ᱫᱚᱨᱠᱟᱨ ᱟᱨᱠᱤ᱾ ᱮᱠᱟᱞ, ᱮᱠᱟᱞ, ᱮᱠᱟᱞ᱾ ᱟᱹᱰᱤ ᱟᱹᱰᱤ ᱥᱟᱨᱦᱟᱣ ᱜᱚᱢᱠᱮ ᱟᱨ ᱢᱟᱱᱚᱛ ᱡᱚᱦᱟᱨ᱾ ᱱᱚᱜᱼᱚ ᱱᱚᱣᱟ ᱠᱚ ᱴᱮᱠᱱᱤᱠᱮᱞ ᱡᱤᱱᱤᱥ ᱡᱟᱦᱟᱸ ᱠᱚ ᱦᱩᱭ ᱫᱟᱲᱮᱭᱟᱜᱼᱟ, ᱚᱠᱟ ᱞᱮᱠᱟ ᱠᱚ ᱟᱵᱚ ᱠᱚ ᱥᱟᱥᱮᱛᱮᱫ ᱵᱚᱱᱟ, ᱚᱠᱟ ᱞᱮᱠᱟ ᱟᱵᱚ ᱠᱚ ᱪᱟᱵᱟ ᱨᱮᱱᱟᱜ ᱢᱤᱫᱴᱮᱱ ᱯᱚᱨᱤᱠᱚᱞᱯᱚᱱᱟ ᱠᱚ ᱦᱟᱛᱟᱣ ᱟᱠᱟᱫᱟ, ᱡᱟᱦᱟᱸ ᱫᱚ ᱵᱨᱟᱦᱢᱚᱱᱱᱚᱵᱟᱫᱤ ᱦᱚᱲ ᱠᱚ, ᱱᱚᱣᱟ ᱜᱟᱯᱟᱞᱢᱟᱨᱟᱣ ᱦᱚᱛᱮᱡ ᱛᱮ, ᱱᱚᱣᱟ ᱛᱚᱡᱽᱵᱤᱡᱽ ᱦᱚᱛᱮᱡ ᱛᱮ ᱟᱹᱰᱤ ᱟᱹᱰᱤ ᱥᱟᱨᱦᱟᱣ ᱤᱧ ᱯᱟᱥᱴᱟ ᱥᱮᱫ ᱠᱷᱚᱱ ᱟᱨ ᱢᱟᱱᱚᱛ ᱡᱚᱦᱟᱨ᱾ ᱢᱟ ᱮᱱᱠᱷᱟᱱ ᱛᱮᱦᱮᱧ ᱞᱮᱠᱟ ᱫᱚᱞᱟᱝ ᱢᱩᱪᱟᱹᱫᱟ᱾ ᱢᱟ᱾ ᱦᱮᱸ, ᱥᱟᱱᱟᱢ ᱠᱚᱜᱮ ᱡᱚᱦᱟᱨ᱾